ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱥᱤᱸᱜᱮ ᱢᱟᱦᱟ, ᱵᱷᱟᱫᱚᱨ ᱵᱚᱸᱜᱟ ᱨᱮᱭᱟᱜ 21 ᱢᱟᱹᱦᱤᱛ᱾ ᱛᱮᱦᱮᱧ ᱟᱠᱷᱲᱟ ᱨᱮᱭᱟᱜ ᱮᱛᱚᱦᱚᱵ ᱨᱮᱫᱚ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱠᱟᱨᱟᱢ ᱥᱮᱨᱮᱧ ᱵᱚᱱ ᱟᱸᱡᱚᱢ ᱜᱚᱫ ᱞᱮᱜᱮ᱾ ᱥᱮᱨᱮᱧ ᱨᱮᱫᱚ ᱨᱚᱵᱤᱞᱳᱪᱚᱱ ᱢᱩᱨᱢᱩ᱾ ᱛᱟᱦᱟᱨᱮ ᱛᱟᱱᱟ᱾ ᱚᱠᱟ ᱨᱮᱫᱚ ᱥᱟᱰᱮ ᱠᱟᱱᱟ ᱞᱮᱯᱩᱨ ᱯᱟᱭᱜᱟᱱ ᱥᱟᱰᱮ ᱠᱟᱱ, ᱚᱠᱟ ᱨᱮᱫᱚ ᱥᱟᱰᱮ ᱠᱟᱱᱟ ᱞᱮᱯᱩᱨ ᱯᱟᱭᱜᱟᱱ ᱥᱟᱰᱮ ᱠᱟᱱ, ᱥᱟᱰᱮ ᱠᱟᱱ ᱥᱟᱹᱨᱤ ᱥᱟᱰᱮ ᱠᱟᱱ, ᱟᱹᱰᱤ ᱡᱚᱢᱚᱠ ᱥᱟᱰᱮ ᱟᱸᱡᱚᱢ ᱦᱤᱡᱩᱜ ᱠᱟᱱ, ᱟᱹᱰᱤ ᱡᱚᱢᱚᱠ ᱥᱟᱰᱮ ᱟᱸᱡᱚᱢ ᱦᱤᱡᱩᱜ ᱠᱟᱱ᱾ ᱜᱟᱹᱭᱱᱟᱹ ᱦᱟᱨᱟ ᱡᱟᱸᱜᱟ ᱨᱮ ᱞᱤᱯᱩᱨ ᱯᱟᱭᱜᱟᱱ ᱥᱟᱰᱮ ᱠᱟᱱ, ᱜᱟᱹᱭᱱᱟᱹ ᱦᱟᱨᱟ ᱡᱟᱸᱜᱟ ᱨᱮ ᱞᱤᱯᱩᱨ ᱯᱟᱭᱜᱟᱱ ᱥᱟᱰᱮ ᱠᱟᱱ, ᱥᱟᱰᱮ ᱠᱟᱱ ᱥᱟᱹᱨᱤ ᱥᱟᱰᱮ ᱠᱟᱱ, ᱟᱹᱰᱤ ᱡᱚᱢᱚᱠ ᱥᱟᱰᱮ ᱟᱸᱡᱚᱢ ᱦᱤᱡᱩᱜ ᱠᱟᱱ, ᱟᱹᱰᱤ ᱡᱚᱢᱚᱠ ᱥᱟᱰᱮ ᱟᱸᱡᱚᱢ ᱦᱤᱡᱩᱜ ᱠᱟᱱ᱾ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱠᱟᱨᱟᱢ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱨᱚᱵᱤᱞᱳᱪᱚᱱ ᱢᱩᱨᱢᱩ᱾ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱚ ᱤᱧ ᱚᱵᱚᱱᱤᱠᱟᱱᱛᱚ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱦᱚᱞᱟ ᱯᱷᱚᱨᱟᱥᱤ ᱨᱟᱥᱴᱨᱚᱯᱚᱛᱤ ᱤᱢᱟᱱᱩᱭᱮᱞ ᱢᱮᱠᱨᱳ ᱥᱟᱶᱛᱮ ᱴᱮᱞᱤᱯᱷᱳᱱ ᱛᱟᱞᱟᱛᱮ ᱤᱭᱩᱠᱨᱮᱱ ᱞᱟᱹᱲᱦᱟᱹᱭ ᱨᱮᱭᱟᱜ ᱥᱚᱞᱦᱮ ᱰᱟᱦᱟᱨ ᱯᱟᱸᱡᱟ ᱥᱟᱶᱛᱮ ᱡᱩᱫᱟᱹ ᱡᱩᱫᱟᱹ ᱡᱮᱜᱮᱛᱟᱹᱨᱤ ᱟᱨ ᱮᱞᱟᱠᱟᱨᱤ ᱵᱤᱥᱚᱭ ᱟᱛᱮᱫ ᱢᱚᱛ ᱠᱤᱱ ᱮᱯᱮᱢ ᱪᱟᱯᱟᱞ ᱟᱠᱟᱱᱟ᱾ ᱛᱚᱯᱚᱫ ᱛᱟᱯᱟᱢ ᱟᱱᱟᱴ ᱥᱚᱞᱦᱮ ᱠᱟᱛᱮ ᱞᱚᱜᱚᱱ ᱱᱟᱯᱟᱭ ᱚᱵᱚᱥᱛᱷᱟ ᱨᱮ ᱨᱩᱣᱟᱹᱲᱚᱜ ᱞᱟᱹᱜᱤᱫ ᱛᱮ ᱵᱷᱟᱨᱚᱛ ᱫᱚ ᱞᱮᱛᱟᱲ ᱠᱩᱨᱩᱢᱩᱴᱩᱭ ᱨᱮ ᱢᱮᱱᱟᱭᱟ ᱢᱮᱱᱛᱮ ᱢᱳᱫᱤ ᱫᱚᱭ ᱞᱟᱹᱭ ᱥᱚᱫᱚᱨ ᱟᱠᱟᱫᱟ᱾ ᱵᱟᱱᱟᱨ ᱞᱤᱰᱟᱨ ᱢᱩᱫᱽᱨᱮ ᱫᱮᱱᱮ ᱵᱟᱱᱟᱨ ᱯᱟᱦᱴᱟ ᱜᱚᱲᱚ ᱥᱚᱯᱚᱦᱚᱫ ᱨᱮᱭᱟᱜ ᱞᱟᱦᱟᱱᱛᱤ ᱞᱟᱹᱭ ᱛᱮᱦᱚᱸ ᱠᱤᱱ ᱛᱚᱡᱽᱵᱤᱡ ᱟᱠᱟᱫᱟ᱾ ᱢᱤᱫ ᱥᱳᱥᱟᱞ ᱢᱤᱰᱤᱭᱟ ᱯᱳᱥᱴ ᱨᱮ ᱢᱟᱱᱚᱛᱟᱱ ᱢᱳᱫᱤᱭ ᱞᱟᱹᱭ ᱠᱟᱫᱟ, ᱵᱷᱟᱨᱚᱛ ᱯᱷᱨᱟᱱᱥ ᱠᱳᱣᱥᱚᱞᱜᱚᱛᱚ ᱵᱷᱟᱹᱜᱤᱭᱟᱹᱫᱟᱨᱤ ᱡᱮᱜᱮᱛ ᱡᱟᱠᱟᱛ ᱨᱮ ᱥᱟᱱᱛᱤ ᱟᱨ ᱛᱷᱟᱹᱭ ᱛᱷᱤᱛᱤ ᱨᱩᱠᱷᱤᱭᱟᱹ ᱨᱮ ᱞᱟᱹᱜᱤᱢᱟᱱᱟᱜ ᱮᱱᱮᱢ ᱮ ᱯᱟᱞᱟᱣ ᱤᱫᱤᱭᱟ᱾ ᱫᱟᱨᱟᱭ ᱥᱮᱨᱢᱟ ᱯᱷᱮᱵᱽᱨᱩᱣᱟᱨᱤ ᱪᱟᱸᱫᱚ ᱨᱮ ᱥᱟᱯᱲᱟᱣᱚᱜ ᱠᱟᱱ ᱠᱨᱤᱛᱛᱤᱢ ᱵᱩᱫᱽᱫᱷᱤᱢᱚᱛᱛᱟ ᱵᱤᱥᱚᱭ ᱛᱮᱱᱟᱜ ᱪᱩᱲᱟᱹᱣᱱᱟ ᱡᱚᱢᱮᱞᱟᱭ AI impact submit ᱨᱮ ᱦᱤᱡᱩᱜ ᱞᱟᱹᱜᱤᱫ ᱱᱮᱣᱛᱟ ᱥᱟᱠᱟᱢ ᱟᱛᱟᱝ ᱟᱠᱟᱫ ᱠᱷᱟᱹᱛᱤᱨ ᱢᱟᱨᱟᱝ ᱢᱚᱱᱛᱨᱤ ᱯᱷᱚᱨᱟᱥᱤ ᱨᱟᱥᱴᱨᱚᱯᱚᱛᱤ ᱥᱟᱨᱦᱟᱣ ᱟᱠᱟᱫᱮᱭᱟ᱾ ᱦᱟᱞᱮ ᱜᱮ ᱢᱟᱨᱟᱝ ᱢᱚᱱᱛᱨᱤ ᱫᱚ ᱤᱭᱩᱨᱳᱯᱤᱭᱚ ᱤᱭᱩᱱᱤᱭᱚᱱ ᱠᱟᱣᱩᱱᱥᱤᱞ ᱨᱮᱱ ᱯᱨᱮᱥᱤᱰᱮᱱᱴ ᱮᱱᱴᱳᱱᱤᱭᱳ ᱠᱳᱥᱛᱟ ᱟᱨ ᱤᱭᱩᱨᱳᱯᱤᱭᱚ ᱠᱚᱢᱤᱥᱚᱱ ᱨᱮᱱ ᱯᱨᱮᱥᱤᱰᱮᱱᱴ ᱩᱨᱥᱩᱞᱟ ᱵᱷᱚᱱ ᱰᱚᱨ ᱞᱤᱭᱮᱱ ᱥᱟᱶᱛᱮ ᱦᱚᱸᱭ ᱨᱚᱯᱚᱲ ᱟᱠᱟᱱᱟ᱾ ᱵᱟᱱᱟ ᱦᱚᱲ ᱜᱮ ᱵᱷᱟᱨᱚᱛ ᱟᱨ ᱤᱭᱩᱨᱳᱯᱤᱭᱚ ᱤᱭᱩᱱᱤᱭᱚᱱ ᱢᱩᱫᱽᱨᱮ ᱵᱳᱭᱫᱮᱥᱤᱠ ᱵᱟᱹᱱᱤᱡᱽ ᱵᱮᱯᱟᱨ ᱪᱩᱠᱛᱤ ᱡᱚᱣᱟᱣ ᱞᱟᱹᱜᱤᱫ ᱮᱠᱨᱟᱨ ᱠᱟᱛᱷᱟ ᱠᱤᱱ ᱥᱚᱫᱚᱨ ᱟᱠᱟᱫᱟ᱾ ᱠᱮᱱᱫᱨᱤᱭᱚ ᱪᱟᱥ ᱟᱨ ᱟᱛᱳ ᱚᱲᱟᱜ ᱩᱛᱱᱟᱹᱣ ᱢᱚᱱᱛᱨᱤ ᱥᱤᱵᱨᱟᱡᱽ ᱥᱤᱝ ᱪᱳᱣᱦᱟᱱ ᱞᱟᱹᱭ ᱠᱟᱫᱟᱭ, ᱛᱚᱣᱟ, ᱫᱟᱦᱮ, ᱜᱚᱛᱚᱢ ᱥᱟᱶᱛᱮ ᱯᱚᱱᱤᱨ ᱮᱢᱟᱱ ᱡᱚᱢᱟᱜ ᱡᱤᱱᱤᱥ ᱨᱮᱭᱟᱜ GST ᱛᱩᱞᱟᱹᱣ ᱫᱚ ᱮᱠᱮᱱ ᱩᱯᱚᱵᱷᱳᱠᱛᱟ ᱠᱚ ᱥᱩᱢᱩᱝ ᱟᱨ ᱞᱟᱵᱷ ᱫᱚ ᱵᱟᱝ ᱦᱩᱭᱩᱜᱼᱟ, ᱵᱚᱨᱚᱝ ᱪᱟᱹᱥᱤ, ᱡᱤᱭᱟᱹᱞᱤ ᱟᱹᱥᱩᱞ ᱠᱚ ᱥᱟᱶᱛᱮ ᱛᱚᱣᱟ ᱠᱚ ᱟᱨᱡᱚᱱᱮᱫ ᱠᱟᱱ ᱦᱚᱲ ᱠᱚᱦᱚᱸ ᱠᱚ ᱱᱤᱨᱟᱹᱭᱚᱜᱼᱟ᱾ ᱢᱚᱱᱛᱨᱤᱭ ᱞᱟᱹᱭ ᱠᱟᱫᱟ, ᱱᱚᱣᱟ ᱪᱟᱹᱞᱩ GST ᱦᱟᱨ ᱪᱟᱥ ᱪᱮᱛᱟᱱ ᱦᱚᱸ ᱧᱩᱢᱟᱱᱟᱜ ᱚᱨᱥᱚᱝ ᱯᱟᱲᱟᱣᱚᱜᱼᱟ᱾ ᱢᱚᱫᱽᱫᱷᱚ ᱯᱨᱚᱫᱮᱥ ᱨᱮᱭᱟᱜ ᱵᱷᱳᱯᱟᱞ ᱨᱮ ᱢᱤᱫ ᱠᱷᱚᱵᱚᱨᱤᱭᱟᱹ ᱡᱚᱢᱮᱞᱟᱭ ᱨᱮ ᱦᱚᱞᱟ ᱢᱚᱱᱛᱨᱤ ᱫᱚᱭ ᱞᱟᱹᱭ ᱠᱟᱫᱟ, ᱱᱚᱣᱟ ᱵᱚᱱᱚᱫᱚᱞ ᱫᱚ ᱵᱤᱥᱮᱥ ᱠᱟᱭᱛᱮ ᱠᱷᱩᱫᱨᱤ ᱟᱨ ᱢᱟᱡᱷᱟᱨᱤ ᱪᱟᱹᱥᱤ ᱠᱚᱣᱟᱜ ᱩᱯᱠᱟᱹᱨ ᱦᱩᱭᱩᱜᱼᱟ᱾ ᱪᱟᱥ ᱥᱚᱨᱚᱧᱡᱟᱢ ᱥᱟᱯᱟᱵ ᱪᱮᱛᱟᱱ GST ᱨᱮᱭᱟᱜ ᱦᱟᱨ ᱠᱚᱢᱟᱣᱮᱱ ᱨᱮ ᱪᱟᱥ ᱟᱵᱟᱫ ᱨᱮ ᱠᱷᱚᱨᱚᱪ ᱠᱚᱢᱟᱣᱚᱜᱼᱟ, ᱡᱟᱦᱟᱸᱛᱮ ᱪᱟᱹᱥᱤ ᱠᱚᱣᱟᱜ ᱞᱟᱵᱷ ᱵᱟᱲᱦᱟᱣᱚᱜᱼᱟ᱾ ᱢᱟᱱᱚᱛᱟᱱ ᱪᱳᱣᱦᱟᱱ ᱞᱟᱹᱭ ᱠᱟᱫᱟᱭ, ᱪᱟᱥ ᱟᱵᱟᱫ ᱨᱮ ᱛᱤᱡᱩ ᱥᱮ ᱠᱤᱴᱱᱟᱥᱚᱠ ᱨᱟᱱ ᱪᱮᱛᱟᱱ GST ᱠᱚᱢᱟᱣ ᱠᱟᱱᱟ, ᱚᱱᱟ ᱠᱷᱟᱹᱛᱤᱨ ᱪᱟᱹᱥᱤ ᱠᱚ ᱨᱟᱥᱟᱭᱚᱱᱤᱠ ᱥᱟᱨ ᱵᱟᱫᱟᱞ ᱛᱮ ᱡᱳᱭᱵᱚ ᱥᱟᱨ ᱵᱮᱣᱦᱟᱨ ᱠᱚ ᱩᱫᱽᱜᱟᱹᱣᱚᱜᱼᱟ᱾ ᱩᱱᱤ ᱫᱚ ᱢᱟᱨᱟᱝ ᱢᱚᱱᱛᱨᱤ ᱱᱚᱨᱮᱱᱫᱨᱚ ᱢᱳᱫᱤ ᱟᱹᱭᱩᱨ ᱛᱮ NDA ᱥᱚᱨᱠᱟᱨ ᱡᱮᱞᱮᱠᱟ ᱵᱷᱟᱵᱽᱛᱮ ᱫᱤᱥᱩᱣᱟᱹ ᱠᱚᱣᱟᱜ ᱡᱤᱭᱚᱱ ᱦᱚᱨᱟ ᱨᱮᱭᱟᱜ ᱢᱟᱹᱱ ᱩᱛᱱᱟᱹᱣ ᱨᱮᱭᱟᱜ ᱠᱩᱨᱩᱢᱩᱴᱩ ᱟᱠᱟᱫᱟ, ᱢᱚᱱᱛᱨᱤ ᱫᱚ ᱚᱱᱟᱭ ᱥᱟᱨᱦᱟᱣ ᱟᱠᱟᱫᱟ᱾ ᱯᱚᱪᱷᱤᱢ ᱵᱟᱝᱞᱟ ᱦᱚᱞᱚᱛ ᱫᱤᱥᱚᱢ ᱡᱟᱠᱟᱛ ᱨᱮ SIR ᱛᱟᱹᱞᱤᱠᱟ ᱨᱮ ᱥᱩᱫᱷᱟᱹᱨ ᱞᱟᱹᱭᱛᱮ ᱟᱹᱣᱟᱹᱭ ᱛᱟᱞᱟ ᱨᱮᱜᱮ ᱯᱚᱱᱚᱛ ᱨᱮ ᱵᱷᱳᱴᱟᱨ ᱛᱟᱹᱞᱤᱠᱟ ᱨᱮ ᱧᱩᱛᱩᱢ ᱥᱮᱞᱮᱫ ᱦᱚᱪᱚᱭ ᱞᱟᱹᱜᱤᱫ ᱱᱮᱦᱚᱨ ᱞᱮᱠᱷᱟ ᱟᱹᱰᱤ ᱜᱟᱱ ᱵᱟᱲᱦᱟᱣ ᱟᱠᱟᱱᱟ᱾ ᱱᱤᱭᱟᱹ ᱥᱮᱨᱢᱟ ᱨᱮᱭᱟᱜ 1 ᱡᱩᱱ ᱠᱷᱚᱱᱟᱜ 7 ᱟᱜᱚᱥᱴ ᱦᱟᱹᱵᱤᱡ ᱵᱟᱝ ᱨᱮᱦᱚᱸ 10 ᱞᱟᱠᱷ ᱪᱮᱛᱟᱱ ᱱᱮᱦᱚᱨ ᱥᱟᱠᱟᱢ ᱡᱚᱢᱟ ᱞᱮᱱᱟ᱾ ᱚᱱᱟ ᱠᱚ ᱢᱩᱫᱽᱨᱮ 6 ᱞᱟᱠᱷ ᱠᱷᱚᱱᱟᱜ ᱰᱷᱮᱨ ᱱᱮᱦᱚᱨ ᱥᱟᱠᱟᱢ ᱟᱛᱟᱝ ᱞᱮᱱ ᱨᱮᱦᱚᱸ ᱱᱤᱛ ᱦᱚᱸ ᱚᱱᱩᱢᱳᱫᱚᱱ ᱵᱟᱭ ᱧᱟᱢ ᱟᱠᱟᱱᱟ᱾ ᱥᱟᱨᱮᱡ 40% ᱱᱮᱦᱚᱨ ᱥᱟᱠᱟᱢ ᱫᱚ ᱵᱟᱹᱛᱤᱞ ᱟᱠᱟᱱᱟ᱾ ᱟᱹᱰᱤ ᱜᱟᱱ ᱜᱮ ᱵᱷᱩᱣᱟᱹ ᱱᱚᱛᱷᱤ ᱡᱚᱢᱟ ᱮᱢ ᱠᱟᱨᱚᱱ ᱛᱮᱜᱮ ᱱᱮᱦᱚᱨ ᱥᱟᱠᱟᱢ ᱫᱚ ᱵᱟᱹᱛᱤᱞ ᱟᱠᱟᱱᱟ ᱢᱮᱱᱛᱮ ᱵᱟᱲᱟᱭ ᱠᱟᱱᱟ᱾ ᱯᱚᱱᱚᱛ ᱥᱤᱢᱟᱹ ᱟᱲᱮ ᱮᱞᱟᱠᱟ ᱥᱮ ᱡᱮᱞᱟ ᱠᱚᱨᱮ ᱜᱮ ᱵᱟᱹᱛᱤᱞ ᱨᱮᱭᱟᱜ ᱦᱟᱨ ᱫᱚ ᱡᱟᱹᱥᱛᱤᱭᱟ᱾ ᱠᱳᱪᱵᱤᱦᱟᱨ, ᱩᱛᱛᱚᱨ ᱫᱤᱱᱟᱡᱽᱯᱩᱨ, ᱫᱚᱠᱠᱷᱤᱱ 24 ᱯᱚᱨᱜᱚᱱᱟ, ᱢᱟᱞᱫᱟ ᱟᱨ ᱱᱚᱫᱤᱭᱟ ᱨᱮᱦᱚᱸ ᱚᱱᱠᱟᱱ ᱪᱤᱛᱟᱹᱨ ᱜᱮ ᱧᱮᱞ ᱧᱟᱢ ᱟᱠᱟᱱᱟ᱾ ᱯᱚᱱᱚᱛ ᱨᱮ ᱥᱠᱩᱞ ᱥᱟᱨᱵᱷᱤᱥ ᱠᱚᱢᱤᱥᱚᱱ ᱨᱮᱭᱟᱜ 9 ᱟᱨ 10 ᱪᱟᱱᱟᱪ ᱨᱮ ᱞᱟᱹᱜᱤᱫ ᱢᱟᱪᱮᱫ ᱵᱟᱦᱟᱞᱤ ᱵᱤᱱᱤᱰ ᱛᱮᱦᱮᱧ ᱛᱤᱠᱤᱱ 12 ᱵᱟᱡᱟᱜ ᱠᱷᱚᱱ ᱮᱦᱚᱵ ᱠᱟᱛᱮ ᱵᱮᱲᱟ 1:30 ᱵᱟᱡᱟᱜ ᱚᱠᱛᱮ ᱢᱩᱪᱟᱹᱫ ᱞᱮᱱᱟ᱾ ᱟᱭᱢᱟ ᱫᱷᱟᱣ ᱪᱮᱠᱤᱝ ᱛᱟᱭᱚᱢ ᱵᱤᱱᱤᱰᱤᱭᱟᱹ ᱠᱚ ᱯᱚᱨᱤᱠᱠᱷᱟ ᱛᱟᱞᱢᱟ ᱨᱮᱠᱚ ᱵᱚᱞᱚᱭᱮᱱᱟ᱾ ᱵᱟᱨ ᱯᱮ ᱜᱚᱴᱟᱝ ᱥᱮᱱᱴᱟᱨ ᱨᱮ ᱠᱚᱞᱚᱢ ᱠᱟᱹᱞᱤ ᱠᱷᱟᱹᱛᱤᱨᱟᱜ ᱮᱴᱠᱮᱴᱚᱬᱮ ᱥᱤᱨᱡᱟᱹᱣ ᱞᱮᱱ ᱛᱟᱦᱮᱸ ᱠᱟᱱᱟ, ᱛᱚᱵᱮ ᱵᱤᱱᱤᱰ ᱫᱚ ᱱᱟᱭ ᱱᱟᱯᱟᱭ ᱛᱮᱜᱮ ᱦᱩᱭ ᱥᱟᱹᱛ ᱟᱠᱟᱱᱟ᱾ ᱵᱤᱱᱤᱰ ᱨᱮᱠᱚ ᱫᱩᱲᱩᱵ ᱞᱮᱱᱟ 3,19,919 ᱡᱚᱱ ᱵᱤᱱᱤᱰᱤᱭᱟᱹ᱾ 636 ᱜᱚᱴᱟᱝ ᱥᱮᱱᱴᱟᱨ ᱨᱮ ᱵᱤᱱᱤᱰ ᱟᱛᱟᱝ ᱠᱟᱱᱟ᱾ ᱚᱱᱟ ᱠᱚ ᱢᱩᱫᱽᱨᱮ ᱠᱳᱞᱠᱟᱛᱟ ᱨᱮᱜᱮ ᱢᱮᱱᱟᱜᱼᱟ 41 ᱜᱚᱴᱟᱝ ᱵᱤᱱᱤᱰ ᱛᱟᱞᱢᱟ᱾ 90 ᱪᱟᱱᱟᱪ ᱨᱮ 23,212 ᱜᱚᱴᱟᱝ ᱯᱳᱥᱴ ᱢᱮᱱᱟᱜ ᱟᱠᱟᱫᱟ᱾ ᱱᱚᱛᱮ ᱮᱥᱮᱥᱥᱤ ᱵᱤᱱᱤᱰ ᱢᱟᱲᱟᱝ ᱦᱚᱞᱟ ᱥᱟᱭ ᱥᱟᱯᱲᱟᱣ ᱞᱟᱹᱭᱛᱮ ᱯᱚᱱᱚᱛ ᱢᱩᱠᱷᱤᱭᱟᱹ ᱥᱩᱛᱨᱮᱛ ᱢᱚᱱᱳᱡᱽ ᱯᱚᱱᱛ ᱱᱚᱵᱟᱱᱱᱚ ᱨᱮ ᱢᱤᱫ ᱪᱮᱛᱟᱱ ᱛᱷᱚᱠ ᱨᱮᱭᱟᱜ ᱫᱩᱯᱲᱩᱵ ᱮ ᱥᱟᱯᱲᱟᱣ ᱞᱮᱫᱟ᱾ ᱞᱟᱹᱭ ᱛᱚᱨᱟ ᱞᱮᱠ ᱠᱟᱱᱟ, ᱫᱟᱨᱟᱭ ᱠᱟᱱ 14 ᱥᱮᱯᱴᱮᱢᱵᱚᱨ 11 ᱟᱨ 12 ᱪᱟᱱᱟᱪ ᱨᱮ ᱵᱟᱦᱟᱞᱤ ᱞᱟᱹᱜᱤᱫ ᱵᱤᱱᱤᱰ ᱦᱩᱭᱩᱜᱼᱟ᱾ ᱥᱚᱨᱠᱟᱨᱤ ᱦᱟᱥᱯᱟᱛᱟᱞ ᱨᱮ ᱞᱮᱛᱟᱲ ᱥᱟᱨᱵᱷᱟᱨ ᱱᱤᱥᱪᱤᱛ ᱞᱟᱹᱜᱤᱫ ᱛᱮ ᱟᱨ ᱵᱮᱱᱤᱭᱚᱢ ᱴᱮᱠᱟᱣ ᱫᱟᱨᱟᱢ ᱨᱮ ᱥᱚᱨᱠᱟᱨᱤ ᱰᱟᱠᱛᱟᱨ ᱠᱚ ᱯᱨᱟᱭᱵᱷᱮᱴ ᱯᱨᱮᱠᱴᱤᱥ ᱞᱟᱹᱭᱛᱮ ᱯᱚᱱᱚᱛ ᱥᱚᱨᱠᱟᱨ ᱠᱚᱰᱨᱟ ᱵᱮᱵᱚᱥᱛᱷᱟᱭ ᱥᱟᱯᱲᱟᱣ ᱞᱟᱹᱜᱤᱫᱚᱜ ᱠᱟᱱᱟ᱾ ᱦᱚᱲᱢᱚ ᱥᱟᱶᱟᱨ ᱰᱤᱯᱟᱨᱴ ᱟᱜ ᱩᱪᱷᱟᱹᱱ ᱵᱟᱱᱟᱨ ᱰᱷᱟᱹᱨᱣᱟᱹᱜ ᱨᱮ ᱢᱳᱴ 73 ᱡᱚᱱᱟ ᱰᱟᱠᱛᱟᱨ ᱠᱚᱣᱟᱜ ᱯᱨᱟᱭᱵᱷᱮᱴ ᱯᱨᱮᱠᱴᱤᱥ ᱨᱮᱭᱟᱜ ᱱᱮᱦᱚᱨ ᱠᱷᱟᱨᱤᱡ ᱟᱠᱟᱱᱟ᱾ ᱡᱮᱱᱟᱨᱮᱞ ᱥᱯᱮᱥᱟᱞᱤᱥᱴ ᱢᱮᱰᱤᱠᱮᱞ ᱚᱯᱷᱤᱥᱟᱨ ᱥᱟᱶᱛᱮ ᱰᱤᱭᱩᱴᱤ ᱢᱮᱰᱤᱠᱮᱞ ᱚᱯᱷᱤᱥᱟᱨ ᱦᱩᱫᱟᱹ ᱨᱮ ᱰᱟᱠᱛᱟᱨ ᱠᱚ ᱚᱱᱟ ᱛᱟᱹᱞᱤᱠᱟ ᱨᱮ ᱢᱮᱱᱟᱜ ᱟᱠᱟᱫ ᱠᱚᱣᱟ᱾ ᱩᱱᱠᱩ ᱢᱩᱫᱽᱨᱮ ᱥᱟᱨᱡᱟᱨᱤ, ᱢᱮᱰᱤᱥᱤᱱ, ENT, ᱜᱟᱭᱱᱤ, ᱦᱩᱰᱤᱧ ᱜᱤᱫᱟᱹᱨ, ᱯᱮᱛᱷᱳᱞᱚᱡᱤ, ᱮᱱᱟᱥᱛᱷᱮᱥᱤᱭᱳᱞᱚᱡᱤ, ᱢᱮᱫ, ᱚᱨᱛᱷᱳᱯᱮᱰᱤᱠᱥ ᱟᱨ ᱦᱟᱨᱛᱟ ᱵᱤᱵᱷᱟᱜᱽ ᱨᱮᱱ ᱰᱟᱠᱛᱟᱨ ᱠᱚ᱾ ᱱᱮᱦᱚᱨ ᱟᱠᱟᱱ ᱰᱟᱠᱛᱟᱨ ᱠᱚᱫᱚ ᱵᱟᱸᱠᱩᱲᱟ, ᱫᱚᱠᱠᱷᱤᱱ 24 ᱯᱚᱨᱜᱚᱱᱟ, ᱱᱚᱫᱤᱭᱟ, ᱵᱟᱱᱟᱨ ᱵᱚᱨᱫᱷᱚᱢᱟᱱ, ᱯᱚᱪᱷᱤᱢ ᱢᱮᱫᱤᱱᱤᱯᱩᱨ, ᱦᱩᱜᱽᱞᱤ, ᱵᱤᱨᱵᱷᱩᱢ, ᱠᱳᱪᱵᱤᱦᱟᱨ, ᱢᱩᱨᱥᱤᱫᱟᱵᱟᱫᱽ, ᱩᱛᱛᱚᱨ ᱫᱤᱱᱟᱡᱽᱯᱩᱨ ᱟᱨ ᱫᱟᱨᱡᱤᱞᱤᱝ ᱡᱮᱞᱟ ᱨᱮᱱ ᱵᱟᱥᱤᱱᱫᱟ ᱠᱟᱱᱟ ᱠᱚ᱾ ᱦᱚᱲᱢᱚ ᱥᱟᱶᱟᱨ ᱰᱤᱯᱟᱨᱴ ᱟᱜ ᱱᱮᱭᱟᱢ ᱞᱮᱠᱟᱛᱮ ᱥᱚᱨᱠᱟᱨᱤ ᱰᱟᱠᱛᱟᱨ ᱠᱚ NOC ᱪᱷᱟᱲᱟ ᱵᱟᱝ ᱠᱚ ᱯᱨᱮᱠᱴᱤᱥ ᱫᱟᱲᱮᱭᱟᱜᱼᱟ᱾ ᱫᱷᱟᱹᱨᱛᱤ ᱡᱟᱠᱟᱛ ᱨᱮ ᱡᱩᱫᱟᱹ ᱡᱩᱫᱟᱹ ᱫᱤᱥᱚᱢ ᱠᱷᱚᱱᱟᱜ ᱛᱮᱦᱮᱧ ᱧᱮᱞ ᱧᱟᱢᱚᱜᱼᱟ ᱪᱟᱸᱫᱚ ᱜᱟᱦᱱᱟ᱾ ᱵᱷᱟᱨᱚᱛ ᱨᱮᱭᱟᱜ ᱫᱤᱞᱞᱤ, ᱢᱩᱢᱵᱟᱭ, ᱠᱳᱞᱠᱟᱛᱟ ᱟᱨ ᱵᱮᱝᱜᱟᱞᱩᱨᱩ ᱠᱷᱚᱱᱟᱜ ᱯᱚᱥᱴᱚ ᱥᱟᱺᱦᱤᱡ ᱜᱮ ᱧᱮᱞ ᱧᱟᱢᱚᱜᱼᱟ ᱢᱮᱱᱛᱮ ᱠᱚ ᱫᱟᱹᱵᱤ ᱟᱠᱟᱫᱟ ᱡᱳᱛᱤᱨᱵᱤᱫᱤᱭᱟᱹ ᱠᱚ᱾ ᱯᱩᱨᱟᱹ ᱜᱟᱦᱱᱟ ᱧᱮᱞ ᱧᱟᱢᱚᱜᱼᱟ ᱮᱥᱤᱭᱟ, ᱚᱥᱴᱨᱮᱞᱤᱭᱟ, ᱯᱩᱨᱩᱵ ᱟᱯᱷᱨᱤᱠᱟ ᱟᱨ ᱤᱭᱩᱨᱳᱯ ᱨᱮᱭᱟᱜ ᱢᱤᱫ ᱵᱟᱨ ᱦᱤᱸᱥ ᱠᱷᱚᱱ᱾ ᱧᱤᱫᱟᱹ 8 ᱵᱟᱡᱟᱜ 58 ᱢᱤᱱᱤᱴ ᱨᱮ ᱜᱟᱦᱱᱟ ᱮᱛᱚᱦᱚᱵᱚᱜᱼᱟ, ᱪᱟᱞᱟᱜᱼᱟ ᱧᱤᱫᱟᱹ 2 ᱵᱟᱡᱟᱜ 25 ᱢᱤᱱᱤᱴ ᱦᱟᱹᱵᱤᱡ᱾ ᱢᱤᱫ ᱫᱚᱥᱚᱠ ᱨᱮ ᱱᱚᱣᱟ ᱫᱚ ᱡᱚᱛᱚᱢ ᱠᱷᱚᱱ ᱡᱟᱹᱥᱛᱤ ᱚᱠᱛᱮ ᱨᱮᱭᱟᱜ ᱪᱟᱸᱫᱚ ᱜᱟᱦᱱᱟ ᱠᱟᱱᱟ᱾ ᱩᱛᱛᱚᱨ ᱯᱨᱚᱫᱮᱥ ᱨᱮ ᱠᱟᱹᱢᱤ ᱥᱮᱱ ᱟᱠᱟᱱ ᱢᱩᱨᱥᱤᱫᱟᱵᱟᱫᱽ ᱨᱮᱭᱟᱜ ᱥᱚᱠᱛᱤᱯᱩᱨ ᱟᱨ ᱵᱚᱦᱚᱨᱚᱢᱯᱩᱨ ᱨᱮᱭᱟᱜ ᱥᱟᱴᱩᱭ ᱪᱳᱨᱤᱜᱟᱪᱷᱟ ᱮᱞᱟᱠᱟ ᱨᱮᱱ 18 ᱡᱚᱱᱟ ᱯᱷᱮᱨᱤᱣᱟᱞᱟ ᱵᱟᱝᱞᱟᱫᱮᱥᱤ ᱥᱚᱦᱮᱫ ᱛᱮ ᱚᱱᱟ ᱯᱚᱱᱚᱛ ᱱᱚᱜᱚᱨ ᱛᱷᱟᱱᱟ ᱨᱮᱠᱚ ᱟᱴᱚᱠ ᱟᱠᱟᱫ ᱠᱚᱣᱟ᱾ ᱩᱱᱠᱩ ᱫᱚ ᱥᱩᱠᱩᱞᱵᱟᱨ ᱦᱤᱞᱳᱜ ᱠᱷᱚᱱᱟᱜ ᱚᱸᱰᱮ ᱜᱮ ᱟᱴᱚᱠ ᱢᱮᱱᱟᱜ ᱟᱠᱟᱫ ᱠᱚᱣᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱟᱸᱡᱚᱢ ᱛᱟᱵᱚᱱ ᱯᱮ ᱦᱚᱲ ᱦᱚᱯᱚᱱ ᱠᱚ ᱢᱩᱫᱽᱨᱮ ᱩᱱᱩᱨᱩᱢ ᱞᱟᱹᱭᱛᱮ ᱪᱮᱸᱜᱷᱟᱣᱱᱟ ᱱᱚᱣᱟ ᱥᱟᱛᱟᱢ ᱵᱟᱵᱚᱛ ᱜᱟᱞᱢᱟᱨᱟᱣ ᱨᱮᱭᱟᱜ ᱯᱩᱭᱞᱩ ᱦᱟᱹᱴᱤᱧ᱾ ᱱᱚᱣᱟ ᱜᱟᱞᱢᱟᱨᱟᱣ ᱨᱮᱫᱚ ᱠᱚ ᱥᱮᱞᱮᱫᱚᱜ ᱠᱟᱱᱟ ᱥᱩᱠᱪᱟᱸᱫᱽ ᱥᱚᱨᱮᱱ, ᱢᱟᱫᱷᱚᱵ ᱪᱚᱸᱫᱽᱨᱚ ᱦᱟᱸᱥᱫᱟ ᱟᱨ ᱥᱩᱛᱞᱟᱞ ᱥᱚᱨᱮᱱ᱾ ᱦᱚᱲ ᱦᱚᱯᱚᱱ ᱠᱚ ᱢᱩᱫᱽᱨᱮ ᱩᱱᱩᱨᱩᱢ ᱞᱟᱹᱭᱛᱮ ᱪᱮᱸᱜᱷᱟᱣᱱᱟ᱾ ᱱᱤᱭᱟᱹ ᱥᱟᱛᱟᱢ ᱵᱟᱵᱚᱛ ᱜᱟᱞᱢᱟᱨᱟᱣ ᱞᱟᱹᱜᱤᱫ ᱛᱮ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱢᱟᱱᱚᱛᱟᱱ ᱥᱩᱠᱪᱟᱸᱫᱽ ᱥᱚᱨᱮᱱ ᱟᱨ ᱢᱮᱱᱟᱜ ᱟᱠᱟᱫᱮᱭᱟ ᱢᱟᱱᱚᱛᱟᱱ ᱢᱟᱫᱷᱚᱵ ᱪᱚᱸᱫᱽᱨᱚ ᱦᱟᱸᱥᱫᱟ᱾ ᱢᱟ, ᱟᱹᱵᱤᱱ ᱵᱟᱱᱟ ᱦᱚᱲ ᱜᱮ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱡᱚᱦᱟᱨ᱾ ᱡᱚᱦᱟᱨ ᱜᱮ᱾ ᱟᱹᱵᱤᱱ ᱵᱟᱱᱟ ᱦᱚᱲ ᱜᱮ ᱥᱟᱶᱛᱟ ᱠᱟᱹᱢᱤᱭᱟᱹ ᱠᱟᱱᱟ ᱵᱮᱱ, ᱥᱚᱢᱟᱡᱽ ᱞᱟᱹᱭᱛᱮ ᱠᱚ ᱩᱭᱦᱟᱹᱨ ᱵᱷᱟᱵᱽᱱᱟᱭᱮᱫ ᱟᱨ ᱠᱚ ᱠᱟᱹᱢᱤᱭᱮᱫ ᱚᱱᱠᱟᱱ ᱜᱚᱱᱚᱴᱷᱚᱱ ᱠᱚ ᱥᱟᱞᱟᱜ ᱡᱟᱣᱜᱮ ᱡᱚᱯᱲᱟᱣ ᱵᱮᱱ ᱛᱟᱦᱮᱸ ᱠᱟᱱᱟ ᱟᱨ ᱢᱮᱱᱟᱜ ᱟᱠᱟᱫ ᱵᱮᱱ ᱜᱮᱭᱟ᱾ ᱛᱮᱦᱮᱧ ᱱᱤᱭᱟᱹ ᱥᱟᱛᱟᱢ ᱵᱟᱵᱚᱛ ᱛᱮᱵᱚᱱ ᱜᱟᱞᱢᱟᱨᱟᱣᱟ, ᱟᱵᱮᱱᱟᱜ ᱫᱤᱥ ᱦᱩᱫᱤᱥ ᱟᱸᱡᱚᱢᱤᱭᱟᱹ ᱠᱚᱠᱚ ᱟᱸᱡᱚᱢᱟ᱾ ᱮᱛᱚᱦᱚᱵ ᱨᱮᱜᱮ ᱢᱟᱱᱚᱛᱟᱱ ᱥᱩᱠᱪᱟᱸᱫᱽ ᱥᱚᱨᱮᱱ ᱜᱚᱢᱠᱮ, ᱱᱤᱭᱟᱹ ᱞᱟᱹᱭ ᱛᱟᱵᱚᱱ ᱢᱮ ᱡᱮ ᱟᱭᱰᱮᱱᱴᱤᱴᱤ ᱢᱮᱱᱢᱟ ᱩᱱᱩᱨᱩᱢ ᱥᱮ ᱩᱯᱨᱩᱢ, ᱟᱨ ᱱᱤᱭᱟᱹ ᱠᱟᱛᱷᱟ ᱢᱮᱱ ᱛᱮᱫᱚ ᱪᱮᱫ ᱵᱚᱱ ᱵᱩᱡᱟ, ᱠᱷᱟᱥ ᱠᱟᱛᱮ ᱟᱵᱚ ᱦᱚᱲ ᱦᱚᱯᱚᱱ ᱠᱚ ᱞᱟᱹᱜᱤᱫ ᱛᱮ, ᱥᱟᱱᱛᱟᱲ ᱠᱚ ᱞᱟᱹᱜᱤᱫ ᱛᱮ? ᱦᱳᱭ, ᱱᱤᱭᱟᱹ ᱚᱠᱛᱚ ᱱᱚᱣᱟ ᱫᱚ ᱟᱹᱰᱤ ᱢᱟᱨᱟᱝ ᱢᱤᱫᱴᱟᱝ ᱠᱩᱠᱞᱤ ᱠᱟᱱᱟ ᱥᱮ ᱩᱭᱦᱟᱹᱨ ᱵᱷᱟᱹᱵᱤᱛᱚᱜ ᱨᱮᱱᱟᱜ ᱠᱟᱛᱷᱟ ᱠᱟᱱᱟ᱾ ᱵᱷᱟᱨᱚᱛ ᱫᱤᱥᱚᱢ ᱨᱮ ᱱᱟᱱᱟ ᱦᱩᱱᱟᱹᱨ ᱡᱟᱹᱛ, ᱯᱟᱹᱨᱤᱥ, ᱫᱷᱚᱨᱚᱢ ᱨᱮᱱ ᱦᱚᱲ ᱢᱮᱱᱟᱜ ᱠᱚᱣᱟ᱾ ᱥᱟᱱᱛᱟᱲᱟᱜ ᱩᱯᱨᱩᱢ ᱫᱚ ᱪᱮᱫ? ᱮᱴᱟᱜ ᱠᱚᱣᱟᱜ ᱱᱤᱡᱮ ᱱᱤᱡᱮᱨ ᱪᱮᱫ ᱞᱮᱠᱟ ᱩᱯᱨᱩᱢ ᱢᱮᱱᱟᱜᱼᱟ, ᱟᱵᱚ ᱠᱚᱣᱟᱜ ᱩᱯᱨᱩᱢ ᱫᱚ ᱪᱮᱫ ᱠᱟᱱᱟ? ᱛᱚ ᱫᱤᱥᱚᱢ ᱛᱟᱞᱟᱨᱮ ᱡᱚᱛᱚ ᱡᱟᱹᱛᱟᱜ ᱜᱮ ᱮᱢᱟᱱ ᱛᱮᱭᱟᱜ, ᱢᱟᱱᱮ, ᱞᱟᱠᱪᱟᱨ ᱤᱫᱤ ᱠᱟᱛᱮ, ᱫᱷᱚᱨᱚᱢ ᱤᱫᱤ ᱠᱟᱛᱮ, ᱯᱟᱹᱨᱥᱤ ᱤᱫᱤ ᱠᱟᱛᱮ ᱱᱤᱡᱮ ᱱᱤᱡᱮᱨᱟᱜ ᱢᱤᱫᱴᱟᱝ ᱩᱯᱨᱩᱢ ᱢᱮᱱᱟᱜᱼᱟ᱾ ᱛᱚ ᱟᱵᱚᱣᱟᱜ ᱦᱚᱸ ᱚᱱᱠᱟ ᱜᱮ ᱱᱤᱡᱚᱥᱥᱚ ᱢᱮᱱᱟᱜᱼᱟ᱾ ᱚᱱᱟ ᱠᱚᱫᱚ ᱯᱟᱹᱦᱤᱞᱟᱜ ᱢᱤᱫᱴᱟᱝ ᱠᱟᱛᱷᱟ ᱞᱮᱠᱟᱛᱮ ᱤᱧ ᱞᱟᱹᱭ ᱛᱟᱵᱚᱱᱟ ᱡᱮ ᱵᱟᱝ ᱫᱚ ᱦᱚᱲ ᱠᱟᱱ ᱵᱚ, ᱵᱟᱝ ᱫᱚ ᱥᱟᱱᱛᱟᱲ, ᱵᱟᱝ ᱫᱚ ᱠᱷᱮᱨᱣᱟᱞ, ᱛᱟᱨᱟᱞ ᱵᱟᱥᱟᱞ, ᱮᱦᱚ ᱟᱹᱫᱤᱢ ᱟᱹᱫᱤᱵᱟᱹᱥᱤ, ᱟᱵᱚᱣᱟᱜ ᱩᱯᱨᱩᱢ ᱫᱚ ᱪᱮᱫ? ᱚᱠᱟ ᱨᱮ ᱛᱟᱵᱚᱱ ᱡᱟᱱᱟᱢ ᱫᱤᱥᱚᱢ, ᱚᱠᱟ ᱨᱮ ᱛᱟᱵᱚᱱ ᱡᱟᱦᱮᱨ ᱵᱚᱸᱜᱟ ᱛᱷᱟᱱ? ᱮᱦᱚ ᱟᱹᱫᱤᱢ ᱟᱹᱫᱤᱵᱟᱹᱥᱤ, ᱟᱵᱚᱣᱟᱜ ᱩᱯᱨᱩᱢ ᱫᱚ ᱪᱮᱫ? ᱢᱮᱱᱟᱜ ᱛᱟᱵᱚᱱ ᱥᱚᱨᱮᱥ ᱞᱟᱠᱪᱟᱨ, ᱢᱮᱱᱟᱜ ᱛᱟᱵᱚᱱ ᱯᱟᱹᱨᱥᱤ ᱫᱷᱚᱨᱚᱢ, ᱮᱱᱦᱚᱸ ᱮᱦᱚ ᱟᱹᱫᱤᱢ, ᱟᱵᱚᱣᱟᱜ ᱩᱯᱨᱩᱢ ᱫᱚ ᱪᱮᱫ? ᱠᱚᱲᱟ ᱦᱚᱯᱚᱱ ᱩᱯᱨᱩᱢ ᱥᱤᱠᱟᱹ ᱛᱟᱵᱚᱱ, ᱠᱩᱲᱤ ᱦᱚᱯᱚᱱ ᱩᱯᱨᱩᱢ ᱠᱷᱚᱫᱟ, ᱮᱦᱚ ᱟᱹᱫᱤᱢ ᱟᱹᱫᱤᱵᱟᱹᱥᱤ, ᱟᱵᱚᱣᱟᱜ ᱩᱯᱨᱩᱢ ᱫᱚ ᱪᱮᱫ? ᱛᱚ ᱱᱚᱜᱼᱚ ᱱᱚᱣᱟ ᱩᱯᱨᱩᱢ ᱤᱫᱤ ᱠᱟᱛᱮᱫ ᱱᱩᱱᱟᱹᱜ ᱡᱟᱹᱛᱤ, ᱫᱷᱚᱨᱚᱢ, ᱯᱟᱹᱨᱥᱤ ᱨᱮ ᱟᱵᱚᱣᱟᱜ ᱡᱟᱦᱟᱸ ᱨᱮ ᱱᱚᱣᱟ ᱠᱚ ᱩᱯᱨᱩᱢ ᱢᱮᱱᱟᱜ ᱟᱠᱟᱫᱟ, ᱱᱚᱣᱟ ᱠᱚ ᱤᱫᱤ ᱠᱟᱛᱮᱫ ᱜᱮ ᱟᱵᱚ ᱜᱚᱨᱚᱵᱽ ᱥᱟᱺᱦᱤᱡ ᱵᱷᱟᱨᱚᱛ ᱫᱤᱥᱚᱢ ᱨᱮ ᱵᱚᱦᱚᱜ ᱛᱩᱞ ᱠᱟᱛᱮᱫ ᱵᱚᱱ ᱛᱟᱦᱮᱸ ᱫᱟᱲᱮᱭᱟᱜᱼᱟ᱾ ᱢᱮᱱᱠᱷᱟᱱ ᱱᱚᱣᱟ ᱠᱚ ᱩᱯᱨᱩᱢ ᱢᱟᱞᱚᱴᱚᱜ ᱠᱟᱱᱟ, ᱚᱱᱟ ᱫᱚᱦᱚᱭ ᱞᱟᱹᱜᱤᱫ ᱛᱮᱜᱮ ᱱᱟᱱᱟ ᱦᱩᱱᱟᱹᱨ ᱯᱟᱱᱛᱷᱟ ᱵᱚᱱ ᱩᱭᱦᱟᱹᱨ ᱮᱫᱟ᱾ ᱛᱚ ᱱᱚᱣᱟ ᱠᱚ ᱪᱮᱛᱟᱱ ᱨᱮᱜᱮ ᱟᱵᱚ ᱵᱚᱱ ᱨᱚᱯᱚᱲ ᱢᱤᱫᱚᱜᱼᱟ ᱡᱮ ᱚᱱᱟ ᱠᱚ ᱯᱟᱱᱛᱷᱟ ᱫᱚ ᱪᱮᱫ, ᱪᱮᱫ ᱠᱚ ᱟᱡᱷᱟᱴ ᱦᱤᱡᱩᱜ ᱠᱟᱱᱟ, ᱯᱟᱹᱦᱤᱞᱟᱜ ᱟᱵᱚᱣᱟᱜ ᱩᱯᱨᱩᱢ ᱨᱮᱱᱟᱜ ᱜᱚᱨᱚᱵᱽ ᱨᱮᱱᱟᱜ ᱡᱤᱱᱤᱥ ᱠᱚ ᱪᱮᱫ ᱛᱟᱦᱮᱸ ᱠᱟᱱᱟ, ᱱᱚᱣᱟ ᱠᱚᱫᱚ ᱟᱵᱚᱣᱟᱜ ᱩᱭᱦᱟᱹᱨ ᱫᱚᱨᱠᱟᱨ, ᱵᱷᱟᱹᱵᱤᱛᱚᱜ ᱫᱚᱨᱠᱟᱨ, ᱵᱟᱰᱟᱭᱚᱜ ᱫᱚᱨᱠᱟᱨ᱾ ᱮᱱᱠᱷᱟᱱ ᱡᱟᱹᱛᱤ ᱞᱮᱠᱟᱛᱮ ᱵᱷᱤᱱᱟᱹ ᱛᱮ ᱵᱟᱰᱟᱭᱚᱜ ᱞᱟᱹᱜᱤᱫ ᱛᱮ ᱢᱤᱫᱴᱮᱱ ᱠᱟᱛᱷᱟᱢ ᱞᱟᱹᱭ ᱠᱮᱫᱟ, ᱢᱤᱫᱴᱮᱱ ᱠᱷᱚᱫ ᱱᱚᱝᱠᱟᱢ ᱵᱟᱠᱷᱮᱲ ᱠᱮᱫ ᱛᱟᱵᱚᱱᱟ ᱡᱮ ᱠᱚᱲᱟ ᱦᱚᱯᱚᱱ ᱥᱤᱠᱷᱟᱹ, ᱠᱩᱲᱤ ᱦᱚᱯᱚᱱ ᱠᱷᱚᱫᱟ᱾ ᱮᱱᱠᱷᱟᱱ ᱟᱵᱚᱣᱟᱜ ᱱᱚᱜᱼᱚᱭ ᱡᱮ ᱦᱚᱨᱚᱜ ᱵᱟᱸᱫᱮ, ᱱᱤᱭᱟᱹ ᱦᱚᱸ ᱠᱤ ᱟᱵᱚᱣᱟᱜ ᱡᱟᱹᱛᱤ ᱦᱤᱥᱟᱹᱵ ᱛᱮ ᱢᱤᱫᱴᱮᱱ ᱩᱯᱨᱩᱢ ᱨᱮᱱᱟᱜ ᱪᱤᱱᱦᱟᱹ ᱠᱟᱱᱟ? ᱮᱠᱟᱞ ᱥᱟᱹᱨᱤ ᱠᱟᱛᱷᱟ᱾ ᱟᱵᱚᱣᱟᱜ ᱦᱚᱨᱚᱜ ᱵᱟᱸᱫᱮ ᱨᱮᱱᱟᱜ ᱥᱟᱱᱛᱟᱲ ᱞᱮᱠᱟᱛᱮ ᱢᱤᱫᱴᱟᱝ ᱫᱷᱟᱨᱟ ᱢᱮᱱᱟᱜᱼᱟ᱾ ᱵᱟᱵᱟ ᱛᱟᱠᱚᱣᱟᱜ ᱡᱮᱢᱚᱱ ᱫᱟᱹᱲᱦᱤ ᱢᱮᱱᱟᱜᱼᱟ, ᱫᱷᱩᱛᱤ ᱢᱮᱱᱟᱜᱼᱟ, ᱟᱭᱳ ᱛᱟᱠᱚᱣᱟᱜ ᱦᱚᱸ ᱚᱱᱟ ᱵᱟᱸᱫᱮ ᱨᱮᱱᱟᱜ ᱦᱚᱸ ᱢᱤᱫᱴᱟᱝ ᱫᱷᱟᱨᱟ ᱢᱮᱱᱟᱜᱼᱟ᱾ ᱛᱟᱨᱯᱚᱨᱮ ᱱᱚᱜᱼᱚᱭ ᱡᱮ ᱢᱟᱨᱟᱜ ᱯᱤᱧᱪᱟᱹᱨ ᱠᱚ ᱵᱮᱵᱚᱦᱟᱨ, ᱱᱚᱜᱼᱚᱭ ᱡᱮ ᱟᱭᱳ ᱛᱟᱠᱚᱣᱟᱜ ᱦᱚᱴᱚᱜ ᱨᱮ ᱦᱟᱹᱥᱞᱤ ᱛᱟᱦᱮᱸ ᱠᱟᱱᱟ, ᱛᱤ ᱨᱮ ᱵᱟᱹᱡᱩ, ᱡᱟᱸᱜᱟ ᱨᱮ ᱵᱟᱝᱠᱤ, ᱦᱟᱨ ᱢᱟᱞᱟ, ᱯᱟᱱ ᱠᱟᱸᱴᱟ, ᱱᱚᱣᱟ ᱠᱚᱫᱚ ᱟᱵᱚᱣᱟᱜ ᱱᱤᱡᱚᱥᱥᱚ ᱢᱤᱫᱴᱟᱝ ᱩᱯᱨᱩᱢ᱾ ᱡᱟᱦᱟᱸ ᱨᱮᱜᱮ ᱵᱚᱱ ᱧᱮᱞ ᱞᱮᱠᱚ ᱠᱷᱟᱱ ᱜᱮ ᱱᱚᱣᱟ ᱫᱚ ᱧᱮᱞ ᱵᱷᱤᱱᱟᱹ ᱞᱮᱠᱟ ᱜᱮ ᱵᱩᱡᱷᱟᱹᱣ ᱜᱚᱫᱚᱜᱼᱟ ᱡᱮ ᱱᱚᱣᱟ ᱫᱚ ᱟᱵᱚ ᱠᱚᱣᱟᱜ᱾ ᱮᱱᱠᱷᱟᱱ ᱦᱚᱨᱚᱜ ᱵᱟᱸᱫᱮ ᱫᱚ ᱢᱤᱫᱴᱮᱱ ᱩᱯᱨᱩᱢ ᱨᱮᱱᱟᱜ ᱢᱤᱫᱴᱮᱱ ᱦᱤᱸᱥ, ᱢᱤᱫ ᱥᱟᱯᱟᱥᱴᱟ ᱦᱩᱭ ᱫᱟᱲᱮᱭᱟᱜᱼᱟ᱾ ᱦᱮᱸ, ᱦᱮᱸ᱾ ᱟᱨ ᱚᱠᱟ ᱚᱠᱟ ᱠᱚᱫᱚ ᱟᱵᱚᱣᱟᱜ ᱩᱱᱩᱨᱩᱢ ᱢᱮᱱᱛᱮ ᱵᱚᱱ ᱞᱟᱹᱭ ᱫᱟᱲᱮᱭᱟᱜᱼᱟ, ᱢᱟᱱᱚᱛᱟᱱ ᱢᱟᱫᱷᱚᱵ ᱪᱚᱱᱫᱨᱚ ᱦᱟᱸᱥᱫᱟ? ᱡᱮᱢᱚᱱ ᱯᱟᱹᱦᱤᱞ ᱫᱚ ᱟᱵᱚ ᱯᱟᱹᱧᱪᱤ ᱫᱷᱩᱛᱤ ᱛᱟᱦᱮᱸ ᱠᱟᱱᱟ, ᱩᱱᱠᱩ ᱟᱭᱳ ᱦᱚᱲ ᱠᱚᱫᱚ ᱯᱟᱹᱧᱪᱤ ᱥᱟᱹᱲᱤ, ᱱᱚᱜᱼᱚ ᱱᱚᱣᱟ ᱜᱮ ᱟᱵᱚᱱᱟᱜ ᱯᱟᱹᱦᱤᱞᱟᱜ ᱩᱯᱨᱩᱢ ᱫᱚ᱾ ᱛᱟᱭᱚᱢ ᱛᱮ ᱚᱱᱟ ᱫᱚ ᱛᱟᱞᱟᱨᱮ ᱟᱨᱚ ᱟᱫ ᱞᱮᱱᱟ᱾ ᱟᱫ ᱠᱟᱛᱮ ᱤᱫᱟᱱᱤᱝ ᱟᱨᱦᱚᱸ ᱧᱮᱞᱚᱜ ᱠᱟᱱᱟ, ᱟᱨᱚ ᱟᱹᱰᱤ ᱵᱟᱹᱲᱛᱤ ᱱᱚᱣᱟ ᱢᱤᱫᱴᱟᱝ ᱪᱚᱞ ᱦᱮᱡ ᱟᱠᱟᱱᱟ᱾ ᱱᱚᱣᱟ ᱫᱚ ᱟᱵᱚᱣᱟᱜ ᱥᱟᱡᱽ ᱨᱮᱱᱟᱜ ᱠᱟᱛᱷᱟ ᱵᱮᱱ ᱞᱟᱹᱭ ᱠᱮᱫᱟ᱾ ᱡᱟᱹᱛᱤ ᱞᱮᱠᱟᱛᱮ ᱡᱟᱦᱟᱸ ᱛᱤᱱᱟᱹᱜ ᱩᱱᱩᱨᱩᱢ ᱨᱮᱱᱟᱜ ᱠᱟᱛᱷᱟ ᱵᱚᱱ ᱩᱭᱦᱟᱹᱨ ᱵᱷᱟᱵᱽᱱᱟᱭᱟ, ᱩᱱᱫᱚ ᱟᱨ ᱚᱠᱟ ᱚᱠᱟ ᱦᱤᱸᱥ ᱠᱚᱨᱮᱱᱟᱜ ᱠᱟᱛᱷᱟ, ᱚᱠᱟ ᱚᱠᱟ ᱯᱟᱦᱴᱟ ᱠᱚᱨᱮᱱᱟᱜ ᱠᱟᱛᱷᱟ ᱫᱤᱥᱟᱹ ᱜᱚᱫᱚᱜᱼᱟ? ᱢᱤᱫᱴᱮᱱ ᱫᱚ ᱦᱩᱭᱩᱜ ᱠᱟᱱᱟ ᱦᱚᱨᱚᱜ ᱵᱟᱸᱫᱮ ᱥᱟᱡᱽ ᱠᱚ, ᱟᱨ ᱮᱱᱮᱡ ᱥᱮᱨᱮᱧ, ᱮᱱᱮᱡ ᱥᱮᱨᱮᱧ᱾ ᱞᱟᱠᱪᱟᱨ ᱨᱮᱱᱟᱜ ᱟᱵᱚᱣᱟᱜ ᱮᱱᱮᱡ ᱥᱮᱨᱮᱧ ᱡᱟᱹᱛᱤᱭᱟᱹᱨᱤ ᱱᱚᱝᱠᱟᱱ ᱢᱤᱫᱴᱟᱝ ᱵᱳᱭᱥᱤᱥᱴᱚ ᱠᱟᱱᱟ ᱡᱮ ᱡᱟᱱᱟᱢ ᱠᱷᱚᱱ ᱜᱩᱡᱩᱜ ᱦᱟᱹᱵᱤᱡ ᱡᱚᱛᱚ ᱠᱟᱹᱢᱤ ᱨᱮᱜᱮ ᱟᱵᱚᱣᱟᱜ ᱥᱮᱨᱮᱧ ᱫᱩᱨᱟᱹᱝ ᱢᱮᱱᱟᱜᱼᱟ᱾ ᱡᱚᱛᱚ ᱠᱟᱹᱢᱤ ᱨᱮᱜᱮ, ᱚᱠᱟ ᱫᱚ ᱨᱟᱹᱥᱠᱟᱹ ᱨᱮᱱᱟᱜ, ᱚᱠᱟ ᱫᱚ ᱫᱩᱠ ᱨᱮᱱᱟᱜ, ᱟᱨ ᱠᱟᱹᱢᱤ ᱠᱟᱡᱽ ᱨᱮᱱᱟᱝ ᱦᱚᱸ ᱚᱠᱟ ᱚᱠᱛᱚ, ᱡᱮᱢᱚᱱ ᱦᱮᱲᱦᱮᱫ ᱥᱚᱢᱚᱭ, ᱦᱳᱲᱳ ᱮᱨ ᱥᱚᱢᱚᱭ, ᱤᱨ ᱥᱚᱢᱚᱭ, ᱡᱚᱛᱚ ᱚᱠᱛᱚ ᱨᱮᱱᱟᱜ ᱜᱮ ᱟᱵᱚᱣᱟᱜ ᱠᱟᱹᱢᱤ ᱢᱮᱱᱟᱜᱼᱟ᱾ ᱮᱢᱚᱱ ᱪᱮᱫ ᱥᱮᱸᱫᱽᱨᱟ ᱵᱤᱨ ᱨᱮᱦᱚᱸ ᱟᱵᱚᱣᱟᱜ ᱱᱚᱜᱼᱚᱭ ᱡᱮ ᱫᱳᱸᱜᱮᱲ ᱮᱱᱮᱡ ᱥᱮᱨᱮᱧ, ᱥᱤᱝᱨᱟᱹᱭ ᱮᱱᱮᱡ ᱥᱮᱨᱮᱧ, ᱢᱟᱱᱮ ᱡᱚᱛᱚ ᱠᱟᱹᱢᱤ ᱨᱮᱜᱮ ᱮᱱᱮᱡ ᱥᱮᱨᱮᱧ ᱟᱵᱚᱣᱟᱜ ᱡᱚᱲᱟᱣ, ᱱᱚᱣᱟ ᱫᱚ ᱡᱟᱹᱛᱟᱜ ᱢᱤᱫᱴᱟᱝ ᱟᱹᱰᱤ ᱢᱟᱨᱟᱝ ᱵᱳᱭᱥᱤᱥᱴᱚ᱾ ᱟᱨ ᱚᱱᱟᱨᱮ ᱡᱟᱦᱟᱸ ᱥᱟᱯᱟᱵ ᱨᱩ ᱨᱟᱦᱟ ᱨᱮᱱᱟᱜ, ᱴᱟᱢᱟᱠ, ᱛᱩᱢᱫᱟᱜ, ᱡᱷᱟᱹᱭ, ᱠᱚᱨᱛᱟᱞ, ᱨᱮᱜᱽᱲᱟ, ᱰᱷᱟᱠ ᱟᱨ ᱛᱤᱨᱭᱳ, ᱵᱟᱱᱟᱢ, ᱥᱟᱠᱣᱟ, ᱞᱤᱯᱩᱨ, ᱱᱚᱜᱼᱚ ᱱᱚᱣᱟ ᱠᱚᱫᱚ ᱟᱵᱚᱣᱟᱜ ᱱᱤᱡᱚᱥᱥᱚ ᱢᱤᱫᱴᱟᱝ ᱤᱱᱥᱴᱨᱩᱢᱮᱱᱴ, ᱢᱟᱱᱮ ᱥᱟᱯᱟᱵ ᱨᱩ ᱨᱮᱱᱟᱜ ᱩᱯᱨᱩᱢ ᱫᱚ ᱱᱚᱣᱟ ᱠᱚ ᱛᱟᱞᱟᱛᱮ᱾ ᱱᱤᱭᱟᱹ ᱠᱚ ᱫᱟᱨᱟᱭ ᱛᱮᱦᱚᱸ ᱵᱩᱡᱩᱜᱚᱜᱼᱟ ᱡᱮ ᱱᱩᱭ ᱫᱚ ᱥᱟᱱᱛᱟᱲ ᱦᱚᱯᱚᱱ ᱠᱟᱱᱟᱭ ᱢᱮᱱᱛᱮ᱾ ᱦᱟᱸᱥᱫᱟ ᱜᱚᱢᱠᱮ, ᱟᱵᱚᱣᱟᱜ ᱟᱪᱟᱨ ᱵᱮᱣᱦᱟᱨ, ᱡᱟᱦᱟᱸ ᱱᱮᱢᱟᱪᱟᱨ ᱠᱚ, ᱟᱵᱚ ᱠᱚ ᱢᱩᱫᱽᱨᱮ ᱡᱚᱦᱟᱨ ᱵᱮᱣᱦᱟᱨ ᱠᱚ ᱡᱟᱦᱟᱸ ᱠᱚ ᱢᱮᱱᱟᱜ ᱟᱠᱟᱫᱟ, ᱤᱱᱟᱹ ᱠᱚ ᱫᱟᱨᱟᱭ ᱛᱮᱦᱚᱸ ᱢᱤᱫᱴᱮᱱ ᱡᱟᱹᱛᱤᱭᱟᱜ ᱵᱷᱤᱱᱟᱹᱛᱮ ᱩᱯᱨᱩᱢ ᱥᱟᱵ ᱨᱟᱠᱟᱵᱚᱜᱼᱟ᱾ ᱟᱵᱚ ᱡᱮᱢᱚᱱ ᱥᱟᱱᱛᱟᱲ ᱦᱚᱯᱚᱱᱟᱜ ᱡᱟᱦᱟᱸ ᱞᱟᱭ ᱞᱟᱠᱪᱟᱨ ᱢᱮᱱᱟᱜ ᱛᱟᱵᱚᱱᱟ, ᱟᱹᱨᱤᱪᱟᱹᱞᱤ ᱢᱮᱱᱟᱜ ᱛᱟᱵᱚᱱᱟ, ᱟᱵᱚ ᱫᱚ ᱢᱮᱱ ᱜᱟᱱᱚᱜᱼᱟ ᱢᱤᱫᱴᱟᱝ ᱢᱟᱹᱡᱷᱤ ᱟᱹᱨᱤ ᱡᱮ ᱡᱟᱦᱟᱸ ᱟᱵᱚᱱᱟᱜ ᱢᱮᱱᱟᱜ ᱫᱚ ᱥᱟᱱᱛᱟᱲᱟᱜ, ᱚᱱᱮ ᱚᱸᱰᱮ ᱠᱷᱚᱱ ᱜᱮ ᱡᱮᱢᱚᱱ ᱱᱚᱜᱼᱚᱭ ᱡᱟᱦᱟᱸ ᱟᱵᱚᱱᱟᱜ ᱢᱤᱫᱴᱟᱝ ᱵᱮᱵᱚᱦᱟᱨ ᱠᱚ ᱡᱟᱦᱟᱸ ᱵᱚ ᱢᱮᱱ ᱦᱚᱪᱚᱭᱮᱫ ᱫᱚ, ᱵᱮᱵᱚᱦᱟᱨ ᱠᱚ ᱚᱠᱟ ᱞᱮᱠᱟ, ᱚᱠᱚᱭ ᱥᱟᱶ ᱚᱠᱟ ᱞᱮᱠᱟ ᱵᱚᱱ ᱵᱮᱵᱚᱦᱟᱨᱟ, ᱡᱮᱢᱚᱱ ᱢᱟᱨᱟᱝ ᱠᱚ ᱩᱱᱠᱩ ᱥᱟᱶ ᱚᱠᱟ ᱞᱮᱠᱟ ᱵᱚ ᱵᱮᱵᱚᱦᱟᱨᱟ, ᱡᱟᱦᱟᱸᱭ ᱫᱚᱠᱚ ᱥᱚᱢᱟᱱ ᱤᱭᱟᱹ ᱨᱮᱠᱚ ᱦᱤᱡᱩᱜ ᱠᱟᱱᱟ, ᱱᱩᱠᱩ ᱥᱟᱶ ᱢᱤᱫᱴᱟᱝ ᱵᱮᱵᱚᱦᱟᱨ ᱢᱮᱱᱟᱜᱼᱟ, ᱡᱟᱦᱟᱸᱭ ᱫᱚ ᱟᱨ ᱠᱚ ᱩᱢᱮᱨ ᱛᱮᱠᱚ ᱦᱩᱰᱤᱧᱟ, ᱱᱚᱝᱠᱟ ᱢᱤᱫᱴᱟᱝ ᱵᱮᱵᱚᱦᱟᱨ ᱢᱮᱱᱟᱜ ᱛᱟᱵᱚᱱᱟ᱾ ᱮᱵᱚᱝ ᱡᱟᱦᱟᱸᱭ ᱥᱟᱹᱜᱟᱹᱭ ᱛᱮ ᱢᱟᱨᱟᱝ ᱟᱭ ᱢᱮᱱᱠᱷᱟᱱ ᱩᱢᱮᱨ ᱛᱮᱭ ᱦᱩᱰᱤᱧᱟ, ᱮᱱᱛᱮ ᱨᱮᱦᱚᱸ ᱟᱵᱚ ᱫᱚ ᱩᱱᱤ ᱫᱚ ᱥᱟᱹᱜᱟᱹᱭ ᱛᱮ ᱩᱱᱤ ᱫᱚᱵᱚ ᱢᱟᱨᱟᱝ ᱮ ᱜᱮᱭᱟ᱾ ᱱᱚᱜᱼᱚ ᱱᱟ ᱦᱚᱸ ᱢᱤᱫᱴᱟᱝ ᱟᱵᱚᱱᱟᱜ ᱟᱹᱰᱤ ᱢᱟᱨᱟᱝ ᱩᱯᱨᱩᱢ ᱠᱟᱱᱟ᱾ ᱛᱟᱨᱯᱚᱨᱮ ᱱᱚᱜᱼᱚᱭ ᱡᱮ ᱟᱵᱚᱱᱟᱜ ᱟᱵᱚ ᱫᱚ ᱵᱟᱞᱟᱭᱟ ᱫᱚ ᱥᱚᱢᱟᱱ ᱜᱮᱵᱚᱱ ᱩᱱᱠᱤᱱ ᱫᱚ ᱞᱮᱠᱷᱟ ᱥᱚᱢᱟᱱ ᱠᱚᱣᱟ᱾ ᱠᱟᱱᱟ ᱠᱤᱱ, ᱦᱳᱭ᱾ ᱢᱮᱱᱠᱷᱟᱱ ᱩᱱᱠᱤᱱ ᱢᱩᱫᱽ ᱨᱮᱦᱚᱸ ᱡᱟᱦᱟᱸ ᱡᱚᱦᱟᱨ ᱩᱱᱠᱤᱱᱟᱜ ᱵᱮᱵᱚᱦᱟᱨ, ᱟᱞᱟᱫᱟ ᱟᱪᱟᱨ ᱵᱮᱵᱚᱦᱟᱨ ᱢᱮᱱᱟᱜᱼᱟ, ᱟᱞᱟᱫᱟ ᱵᱷᱤᱱᱟᱹ ᱜᱮᱭᱟ᱾ ᱵᱷᱤᱱᱟᱹ ᱜᱮᱭᱟ᱾ ᱟᱨ ᱚᱱᱠᱟ ᱫᱟᱹᱭᱠᱟᱹ ᱞᱮᱠᱟᱛᱮ? ᱟᱨ ᱡᱮᱢᱚᱱ ᱱᱩᱠᱩ ᱟᱵᱚᱨᱮᱱ ᱡᱮᱢᱚᱱ ᱦᱚᱭᱛᱳ ᱩᱢᱮᱨ ᱛᱮ ᱦᱩᱰᱤᱧ ᱜᱮᱭᱟ ᱠᱚ, ᱦᱚᱯᱚᱱ ᱵᱟ ᱠᱚ ᱠᱟᱱᱟ ᱵᱚ, ᱱᱩᱠᱩ ᱫᱚ ᱡᱟᱦᱟᱸᱭ ᱢᱚᱱᱮ ᱠᱟᱜ ᱵᱤᱱ ᱦᱚᱭᱛᱳ ᱩᱢᱮᱨ ᱛᱮᱫᱚ ᱦᱩᱰᱤᱧᱟ, ᱢᱮᱱᱠᱷᱟᱱ ᱩᱱᱤ ᱫᱚ ᱤᱭᱟᱹ ᱛᱮᱫᱚ ᱢᱟᱱᱮ ᱥᱟᱹᱜᱟᱹᱭ ᱛᱮᱫᱚᱭ ᱢᱟᱨᱟᱝ ᱜᱮᱭᱟ᱾ ᱩᱱᱤ ᱵᱚ ᱥᱟᱹᱜᱟᱹᱭᱟᱭ ᱠᱟᱱᱟ ᱚᱱᱠᱟ ᱢᱟᱨᱟᱝ ᱥᱟᱹᱜᱟᱹᱭ ᱜᱮ᱾ ᱮᱵᱚᱝ ᱱᱚᱜᱼᱚᱭ ᱡᱮᱢᱚᱱ ᱟᱵᱚᱱᱟᱜ ᱥᱟᱶᱛᱟ ᱟᱹᱨᱤ ᱨᱮᱱᱟᱜ ᱡᱟᱦᱟᱸ ᱢᱮᱱᱟᱜ ᱫᱚ, ᱚᱱᱟ ᱦᱚᱸ ᱠᱟᱹᱴᱤᱡ ᱫᱚ ᱦᱤᱡᱩᱜ ᱠᱟᱱ ᱜᱮᱭᱟ᱾ ᱡᱮᱢᱚᱱ ᱡᱟᱦᱟᱸᱭ ᱠᱚ ᱢᱟᱹᱡᱷᱤ ᱠᱟᱱᱟ, ᱱᱟᱭᱠᱮ ᱠᱟᱱᱟ ᱠᱚ, ᱜᱚᱰᱮᱛ ᱠᱟᱱᱟ ᱠᱚ, ᱱᱩᱠᱩ ᱦᱚᱸ ᱟᱵᱚ ᱫᱚ ᱥᱟᱹᱜᱟᱹᱭ ᱛᱮ ᱡᱟᱦᱟᱸ ᱞᱮᱠᱟ ᱜᱮ ᱦᱩᱭ ᱦᱚᱪᱚᱣᱟᱱᱤᱡ, ᱢᱮᱱᱠᱷᱟᱱ ᱟᱵᱚᱱᱟᱜ ᱥᱟᱶᱛᱟ ᱟᱹᱨᱤ ᱥᱟᱹᱜᱟᱹᱭ ᱛᱮᱫᱚ ᱩᱱᱠᱩ ᱫᱚᱠᱚ ᱵᱟᱵᱟ ᱠᱟᱱᱟ, ᱢᱟᱹᱡᱷᱤ ᱵᱟᱵᱟ, ᱱᱟᱭᱠᱮ ᱵᱟᱵᱟ, ᱜᱚᱰᱮᱛ ᱵᱟᱵᱟ᱾ ᱱᱚᱣᱟ ᱢᱤᱫᱴᱟᱝ ᱟᱵᱚᱱᱟᱜ ᱵᱤᱨᱟᱴ ᱢᱟᱨᱟᱝ ᱩᱯᱨᱩᱢ ᱠᱟᱱᱟ ᱡᱮ ᱟᱵᱚᱣᱟᱜ ᱢᱤᱫᱴᱟᱝ ᱛᱤᱱ ᱢᱟᱨᱟᱝ ᱡᱟᱦᱟᱸ ᱚᱱᱟ ᱥᱟᱶᱛᱟ ᱥᱤᱥᱴᱮᱢ ᱢᱮᱱᱟᱜ ᱫᱚ, ᱚᱱᱟ ᱞᱮᱠᱟ ᱛᱮᱦᱚᱸ ᱥᱟᱹᱜᱟᱹᱭ ᱢᱮᱱᱟᱜ ᱛᱟᱵᱚᱱᱟ᱾ ᱥᱚᱨᱮᱱ ᱜᱚᱢᱠᱮ, ᱟᱵᱚᱣᱟᱜ ᱨᱚᱲ ᱨᱮ, ᱨᱚᱯᱚᱲ ᱨᱮ ᱱᱚᱝᱠᱟ ᱟᱹᱨᱤ ᱢᱮᱱᱟᱜᱼᱟ, ᱨᱚᱲ ᱛᱮᱜᱮ ᱵᱩᱡᱩᱜᱚᱜᱼᱟ ᱚᱠᱟ ᱥᱟᱹᱜᱟᱹᱭ ᱨᱮᱱ ᱦᱚᱲ ᱠᱟᱱᱟ ᱠᱤᱱ ᱢᱮᱱᱛᱮ᱾ ᱦᱳᱭ᱾ ᱱᱚᱣᱟ ᱦᱚᱸᱛᱚ ᱡᱟᱹᱛ ᱞᱮᱠᱟᱛᱮ ᱟᱹᱰᱤ ᱢᱟᱨᱟᱝ ᱢᱤᱫᱴᱮᱱ ᱜᱚᱨᱚᱵᱟᱱᱟᱜ ᱩᱯᱨᱩᱢ ᱠᱟᱱᱟ᱾ ᱜᱚᱨᱚᱵᱟᱱᱟᱜ ᱩᱯᱨᱩᱢ ᱠᱟᱱᱟ᱾ ᱱᱚᱣᱟ ᱥᱟᱹᱜᱟᱹᱭ ᱱᱩᱱ ᱢᱟᱨᱟᱝ ᱢᱤᱫᱴᱟᱝ ᱦᱚᱨᱟ ᱠᱟᱱᱟ ᱥᱟᱶᱛᱟ ᱨᱮᱱᱟᱜ᱾ ᱱᱚᱝᱠᱟᱧ ᱢᱚᱱᱮᱭᱟ ᱡᱮ ᱱᱚᱣᱟ ᱡᱤᱵᱽᱼᱡᱤᱭᱟᱹᱞᱤᱭᱟᱜ ᱡᱚᱜᱚᱛ ᱠᱷᱚᱱᱟᱝ ᱢᱟᱹᱱᱢᱤ ᱡᱮ ᱢᱤᱫᱴᱟᱝ ᱥᱟᱶᱛᱟ ᱨᱮ ᱢᱤᱫᱴᱟᱝ ᱢᱟᱹᱱ ᱡᱟᱭᱜᱟ ᱨᱮᱠᱚ ᱨᱟᱠᱟᱵ ᱟᱠᱟᱱᱟ ᱢᱟᱹᱱᱢᱤ ᱞᱮᱠᱟᱛᱮ, ᱱᱚᱜᱼᱚ ᱱᱚᱣᱟ ᱫᱚ ᱚᱱᱟ ᱥᱟᱹᱜᱟᱹᱭ ᱨᱮᱱᱟᱜ ᱢᱟᱱᱟᱣ ᱵᱟᱛᱟᱣ ᱠᱷᱟᱹᱛᱤᱨ᱾ ᱡᱤᱵᱽ ᱡᱚᱜᱚᱛ ᱨᱮᱫᱚ ᱚᱱᱠᱟ ᱥᱟᱹᱜᱟᱹᱭ ᱢᱟᱱᱟᱣ ᱵᱟᱛᱟᱣ ᱵᱟᱹᱱᱩᱜᱼᱟ, ᱢᱮᱱᱠᱷᱟᱱ ᱟᱵᱚ ᱦᱚᱲ ᱞᱮᱠᱟᱛᱮ, ᱱᱚᱣᱟᱧ ᱞᱟᱹᱭᱟ, ᱢᱟᱹᱱᱢᱤ ᱵᱷᱤᱛᱨᱤ ᱨᱮᱢᱟ ᱢᱮᱱᱟᱜᱼᱟ, ᱦᱚᱲ ᱞᱮᱠᱟᱛᱮ ᱟᱵᱚᱣᱟᱜ ᱚᱠᱚᱭ ᱥᱚᱸᱜᱮ ᱚᱠᱟ ᱞᱮᱠᱟ ᱨᱚᱲ ᱦᱩᱭᱩᱜᱼᱟ, ᱵᱟ ᱦᱚᱧᱦᱟᱨ ᱛᱟᱠᱚ, ᱦᱚᱧᱦᱟᱨ ᱵᱟᱵᱟ ᱛᱟᱠᱚ ᱛᱷᱚᱠ ᱨᱮᱱ, ᱟᱨ ᱮᱨᱮᱞ ᱠᱚᱲᱟ, ᱮᱨᱮᱞ ᱠᱩᱲᱤ ᱛᱟᱠᱚ ᱛᱷᱚᱠ ᱨᱮ, ᱜᱚᱲᱚᱢ ᱠᱚᱲᱟ, ᱜᱚᱲᱚᱢ ᱠᱩᱲᱤ ᱛᱟᱠᱚ ᱛᱷᱚᱠ ᱨᱮ, ᱚᱠᱟ ᱞᱮᱠᱟ ᱨᱚᱲ ᱦᱩᱭᱩᱜᱼᱟ, ᱚᱠᱟ ᱞᱮᱠᱟ ᱱᱮᱢᱟᱪᱟᱨ ᱦᱩᱭᱩᱜᱼᱟ, ᱠᱤ ᱵᱟᱞᱟ ᱯᱮᱲᱟ ᱛᱟᱠᱚ ᱛᱷᱚᱠ ᱨᱮ, ᱟᱵᱟᱨ ᱟᱭᱳ ᱵᱟᱵᱟ ᱛᱟᱠᱚ ᱛᱷᱚᱠ ᱨᱮ, ᱦᱟᱛᱚᱢ ᱠᱩᱢᱟᱹᱝ ᱢᱟᱢᱚ, ᱱᱚᱣᱟ ᱛᱷᱚᱠ, ᱡᱟᱦᱟᱸ ᱜᱮ ᱢᱤᱫᱴᱟᱝ ᱥᱟᱹᱜᱟᱹᱭ, ᱟᱵᱚᱣᱟᱜ ᱱᱩᱱᱟᱹᱜ ᱢᱚᱡᱽ ᱥᱟᱹᱜᱟᱹᱭ ᱢᱮᱱᱟᱜᱼᱟ, ᱡᱟᱦᱟᱸ ᱫᱚ ᱮᱠᱫᱚᱢ ᱵᱚᱸᱜᱟ ᱞᱮᱠᱟ, ᱡᱟᱦᱟᱸ ᱫᱚ ᱫᱷᱚᱨᱚᱢ ᱥᱚᱸᱜᱮ ᱡᱚᱲᱟᱣ ᱢᱮᱱᱟᱜᱼᱟ, ᱡᱮ ᱢᱤᱫᱴᱟᱝ ᱥᱤᱢᱟᱹ ᱯᱟᱨᱚᱢ ᱵᱟᱝ ᱜᱟᱱᱚᱜᱼᱟ᱾ ᱱᱩᱱᱟᱹᱜ ᱢᱚᱡᱽ ᱱᱮᱢᱟᱪᱟᱨ ᱛᱟᱵᱚᱱ, ᱟᱨ ᱚᱱᱟᱨᱮ ᱨᱚᱲ ᱦᱚᱸ ᱚᱱᱠᱟ ᱢᱮᱱᱟᱜᱼᱟ᱾ ᱵᱟ ᱦᱚᱧᱦᱟᱨ ᱛᱟᱠᱚ ᱟᱹᱵᱤᱱ ᱟᱛᱮ ᱵᱚᱱ ᱨᱚᱲ ᱟᱠᱚᱣᱟ, ᱢᱮᱱᱠᱷᱟᱱ ᱵᱟᱵᱟ ᱛᱟᱠᱚ ᱛᱷᱚᱠ ᱨᱮᱫᱚ ᱟᱹᱵᱤᱱ ᱠᱟᱛᱷᱟ ᱫᱚ ᱵᱟᱹᱱᱩᱜᱼᱟ᱾ ᱵᱟᱞᱟᱭᱟ ᱠᱚᱫᱚ ᱟᱵᱚ ᱥᱮ ᱟᱯᱮ᱾ ᱟᱵᱚ᱾ ᱛᱚ ᱱᱚᱜᱼᱚ ᱱᱚᱣᱟ ᱫᱚ ᱟᱵᱚᱣᱟᱜ ᱢᱤᱫᱴᱟᱝ ᱵᱳᱭᱥᱤᱥᱴᱚ, ᱡᱟᱦᱟᱸ ᱫᱚ ᱮᱴᱟᱜ ᱡᱟᱹᱛᱟᱜ ᱫᱚ ᱱᱚᱝᱠᱟ ᱫᱚ ᱵᱟᱵᱚᱱ ᱵᱤᱪᱟᱹᱨᱟ, ᱵᱩᱜᱤ ᱵᱟᱹᱲᱤᱡ ᱟᱹᱰᱤ ᱦᱚᱲᱟᱜ ᱛᱟᱦᱮᱱᱟ, ᱠᱤᱱᱛᱩ ᱟᱵᱚᱣᱟᱜ ᱱᱚᱣᱟ ᱠᱚᱫᱚ ᱵᱳᱭᱥᱤᱥᱴᱚ ᱠᱟᱱᱟ ᱵᱤᱥᱮᱥ ᱠᱟᱭᱛᱮ᱾ ᱱᱚᱣᱟ ᱠᱚᱦᱚᱸ ᱟᱵᱚᱣᱟᱜ ᱵᱷᱤᱱᱟᱹ ᱛᱮ ᱩᱯᱨᱩᱢ ᱢᱤᱫᱴᱮᱱᱮ ᱛᱤᱸᱜᱩ ᱠᱮᱴᱮᱡ ᱮᱫᱟ᱾ ᱮᱠᱟᱞ᱾ ᱢᱟᱫᱷᱚᱵ ᱦᱟᱸᱥᱫᱟᱜ ᱜᱚᱢᱠᱮ, ᱡᱟᱦᱟᱸ ᱠᱚ ᱦᱤᱸᱥ ᱠᱚᱵᱚᱱ ᱞᱟᱹᱭ ᱠᱮᱫ ᱫᱚ, ᱡᱟᱦᱟᱸ ᱠᱚ ᱯᱟᱦᱴᱟ ᱠᱚᱵᱚᱱ ᱞᱟᱹᱭ ᱠᱮᱫ ᱫᱚ, ᱡᱟᱦᱟᱸ ᱠᱚᱫᱚ ᱟᱵᱚᱣᱟᱜ ᱜᱚᱨᱚᱵᱟᱱᱟᱜ ᱩᱯᱨᱩᱢᱮ ᱥᱟᱵ ᱫᱚᱦᱚᱭᱮᱫᱼᱟ, ᱱᱤᱭᱟᱹ ᱠᱚᱫᱚ ᱟᱵᱚ ᱡᱟᱹᱛᱤ ᱞᱮᱠᱟᱛᱮ ᱟᱵᱚ ᱦᱚᱲ ᱦᱚᱯᱚᱱ ᱠᱚ ᱞᱟᱹᱜᱤᱫ ᱛᱤᱱᱟᱹᱜ ᱜᱚᱱᱚᱝ ᱟᱱᱟᱜ ᱠᱟᱱᱟ ᱢᱮᱱᱛᱮᱢ ᱢᱚᱱᱮᱭᱟ? ᱱᱚᱣᱟ ᱡᱟᱦᱟᱸ ᱛᱤᱱᱟᱹᱜ ᱵᱚ ᱞᱟᱹᱭ ᱦᱚᱪᱚ ᱠᱮᱜᱼᱟ, ᱱᱚᱣᱟ ᱩᱯᱨᱩᱢ ᱠᱚᱫᱚ ᱢᱮᱱ ᱜᱟᱱᱚᱜᱼᱟ, ᱢᱤᱫᱴᱟᱝ ᱡᱟᱹᱛ ᱟᱡᱟᱜ ᱩᱯᱨᱩᱢ ᱞᱮᱠᱟᱛᱮ ᱱᱚᱣᱟ ᱫᱷᱩᱲᱤ ᱫᱷᱟᱹᱨᱛᱤ ᱨᱮ ᱡᱩᱫᱤ ᱵᱟᱧᱪᱟᱣ ᱛᱟᱦᱮᱱ ᱦᱩᱭᱩᱜ ᱛᱟᱭᱟ, ᱮᱱᱠᱷᱟᱱ ᱱᱚᱣᱟ ᱩᱯᱨᱩᱢ ᱫᱚ ᱟᱹᱰᱤ ᱜᱮ ᱜᱚᱱᱚᱝ ᱟᱱᱟᱜ ᱠᱟᱱᱟ᱾ ᱱᱚᱣᱟ ᱩᱯᱨᱩᱢ ᱡᱮᱢᱚᱱ ᱫᱤᱱ ᱫᱤᱱ ᱛᱮ ᱡᱩᱫᱤ ᱟᱫ ᱤᱫᱤᱭᱟᱭ, ᱮᱱᱠᱷᱟᱱ ᱢᱤᱫ ᱫᱤᱱ ᱦᱤᱞᱳᱜ ᱟᱡ ᱦᱚᱸ ᱟᱫ ᱫᱟᱲᱮᱭᱟᱜᱼᱟᱭ ᱥᱮ ᱟᱫᱚᱜ ᱥᱮᱱᱮ ᱢᱚᱦᱰᱟ ᱫᱟᱲᱮᱭᱟᱜᱼᱟ᱾ ᱡᱟᱹᱛᱤ ᱞᱮᱠᱟᱛᱮ ᱵᱷᱤᱱᱟᱹᱛᱮ ᱟᱭᱟᱜ ᱩᱯᱨᱩᱢ ᱵᱟᱹᱡᱟᱹᱭ ᱫᱚᱦᱚ ᱞᱟᱹᱜᱤᱫ ᱛᱮ, ᱥᱚᱨᱮᱱ ᱜᱚᱢᱠᱮ, ᱟᱢᱟᱜ ᱱᱚᱝᱠᱟ ᱢᱚᱱᱮ ᱦᱩᱭᱩᱜ ᱠᱟᱱ ᱛᱟᱢᱟ ᱡᱮ ᱟᱵᱚᱨᱮᱱ ᱦᱟᱯᱲᱟᱢ ᱠᱚ ᱥᱮᱫᱟᱭ ᱠᱷᱚᱱᱟᱜ ᱜᱮ ᱱᱤᱭᱟᱹ ᱵᱟᱵᱚᱫ ᱛᱮᱫᱚ ᱟᱹᱰᱤ ᱪᱮᱴᱷᱟ ᱠᱚ ᱛᱟᱦᱮᱸ ᱠᱟᱱᱟ, ᱟᱹᱰᱤ ᱩᱱᱠᱩ ᱢᱩᱫᱽᱨᱮ ᱡᱟᱜᱟᱨᱱᱟ ᱛᱟᱦᱮᱸ ᱠᱟᱱᱟ, ᱩᱱᱠᱩ ᱢᱩᱫᱽᱨᱮ ᱱᱤᱭᱟᱹ ᱠᱚ ᱵᱟᱵᱚᱫ ᱛᱮ ᱪᱮᱸᱜᱷᱟᱣᱱᱟ ᱛᱟᱦᱮᱸ ᱞᱮᱱ ᱠᱷᱟᱹᱛᱤᱨ ᱛᱮᱜᱮ ᱱᱚᱝᱠᱟᱱᱟᱜ ᱴᱨᱟᱰᱤᱥᱚᱱ ᱮᱢ ᱢᱮᱱ, ᱞᱟᱭ ᱞᱟᱠᱪᱟᱨ ᱮᱢ ᱢᱮᱱ, ᱟᱨ ᱟᱪᱟᱨ ᱵᱮᱣᱦᱟᱨ ᱨᱮᱱᱟᱜ ᱨᱤᱛᱤᱢ ᱢᱮᱱ, ᱱᱤᱭᱟᱹ ᱠᱚᱠᱚ ᱵᱮᱱᱟᱣ ᱫᱚᱦᱚ ᱦᱚᱴᱚ ᱞᱮᱫᱼᱟ? ᱦᱮᱸ, ᱟᱵᱚ ᱞᱟᱠᱪᱟᱨ ᱠᱚ ᱥᱮ ᱟᱹᱱ ᱟᱹᱨᱤ ᱥᱮᱨᱣᱟ ᱥᱮ ᱟᱵᱚᱣᱟᱜ ᱟᱛᱳ ᱚᱲᱟᱜ ᱨᱮ ᱚᱥᱩᱠ ᱵᱤᱥᱩᱠ ᱨᱮ ᱨᱟᱱ ᱢᱩᱨᱜᱟᱹᱱ ᱠᱚᱦᱚᱸ, ᱡᱟᱦᱟᱸ ᱫᱚ ᱟᱹᱰᱤ ᱡᱩᱜᱽ ᱨᱮᱱᱟᱜ ᱛᱟᱲᱟᱢ ᱰᱟᱦᱟᱨ ᱨᱮ ᱟᱵᱚᱨᱮᱱ ᱵᱟᱵᱟ ᱛᱟᱠᱚ, ᱜᱚᱲᱚᱢ ᱵᱟᱵᱟ ᱛᱟᱠᱚ, ᱩᱱᱠᱩ ᱨᱮᱱ ᱜᱚᱲᱚᱢ ᱵᱟᱵᱟ ᱛᱟᱠᱚ ᱱᱚᱣᱟ ᱠᱚ ᱪᱤᱭᱟᱹ ᱧᱟᱢ ᱞᱮᱫᱟ᱾ ᱥᱟᱶᱛᱟ ᱞᱟᱹᱜᱤᱫ ᱚᱠᱟ ᱠᱚ ᱢᱚᱡᱽ ᱦᱩᱭᱩᱜᱼᱟ, ᱚᱱᱟ ᱠᱚᱠᱚ ᱫᱚᱦᱚ ᱟᱠᱟᱫ ᱵᱚᱱᱟ᱾ ᱟᱵᱚᱣᱟᱜ ᱦᱚᱲᱢᱚ ᱡᱤᱣᱤ ᱞᱟᱹᱜᱤᱫ ᱪᱮᱫ ᱨᱟᱱ ᱢᱩᱨᱜᱟᱹᱱ ᱞᱟᱜᱟᱜᱼᱟ, ᱚᱱᱟ ᱠᱚ ᱨᱟᱱ ᱦᱚᱸ ᱵᱤᱨ ᱵᱩᱨᱩ ᱠᱷᱚᱱ ᱠᱚ ᱪᱤᱭᱟᱹ ᱟᱠᱟᱫ ᱵᱚᱱᱟ᱾ ᱛᱚ ᱚᱱᱟ ᱚᱠᱛᱚ, ᱚᱱᱟ ᱡᱩᱜᱽ ᱞᱮᱠᱟᱛᱮ ᱚᱱᱟ ᱠᱚᱠᱚ ᱪᱤᱭᱟᱹᱣᱟᱫ ᱵᱚᱱ ᱛᱟᱦᱮᱸᱫ, ᱟᱨ ᱱᱤᱛ ᱦᱚᱸ ᱚᱱᱟ ᱟᱹᱰᱤ ᱩᱛᱟᱹᱨ ᱜᱮᱵᱚᱱ ᱢᱟᱱᱟᱣ ᱟᱹᱜᱩᱭᱮᱫᱟ᱾ ᱡᱚᱫᱤᱭᱳ ᱱᱟᱦᱟᱜ ᱡᱩᱜᱽ ᱨᱮ, ᱱᱟᱦᱟᱜ ᱡᱩᱜᱽ ᱞᱮᱠᱟᱛᱮ ᱟᱹᱰᱤ ᱠᱤᱪᱷᱩ ᱜᱮ ᱟᱹᱨᱩ ᱯᱷᱮᱨᱟᱜ ᱠᱟᱱᱟ, ᱠᱤᱱᱛᱩ ᱟᱹᱨᱩ ᱯᱷᱮᱨᱟᱜ ᱠᱟᱱ ᱨᱮᱦᱚᱸ ᱩᱯᱨᱩᱢ ᱫᱚ ᱟᱵᱚ ᱟᱹᱨᱩ ᱯᱷᱮᱨᱟᱜ ᱠᱟᱱ ᱨᱮᱦᱚᱸ ᱩᱯᱨᱩᱢ ᱫᱚᱦᱚ ᱞᱟᱹᱜᱤᱫ ᱛᱮ ᱟᱨᱚ ᱪᱚᱨᱪᱟ ᱫᱚ ᱞᱟᱹᱠᱛᱤ ᱠᱟᱱ ᱜᱮᱭᱟ᱾ ᱦᱟᱸᱥᱫᱟ ᱜᱚᱢᱠᱮ, ᱟᱢᱟᱜ ᱱᱚᱝᱠᱟ ᱢᱚᱱᱮ ᱦᱩᱭᱩᱜ ᱠᱟᱱ ᱛᱟᱢᱟ, ᱟᱢᱟᱜ ᱱᱚᱝᱠᱟ ᱢᱚᱱᱮ ᱦᱩᱭᱩᱜ ᱛᱟᱢᱟ, ᱡᱟᱦᱟᱸ ᱱᱚᱜᱼᱚᱭ ᱯᱤᱲᱦᱤ ᱠᱮ ᱯᱤᱲᱦᱤ ᱡᱟᱦᱟᱸ ᱦᱟᱯᱲᱟᱢ ᱠᱚ ᱟᱵᱚ ᱠᱚ ᱮᱢ ᱪᱟᱞ ᱦᱚᱴᱚ ᱟᱵᱚᱱ ᱠᱟᱱ, ᱡᱟᱦᱟᱸ ᱠᱚ ᱮᱢ ᱦᱚᱴᱚ ᱟᱠᱟᱫ ᱵᱚᱱ ᱫᱚ, ᱱᱤᱭᱟᱹ ᱛᱟᱭᱚᱢ ᱨᱮᱦᱚᱸ ᱟᱵᱚᱣᱟᱜ ᱩᱯᱨᱩᱢ ᱵᱟᱹᱡᱟᱹᱭ ᱛᱟᱦᱮᱱ ᱢᱟ, ᱡᱩᱜᱽ ᱡᱩᱜᱽ ᱵᱟᱹᱡᱟᱹᱭ ᱛᱟᱦᱮᱱ ᱢᱟ, ᱱᱚᱝᱠᱟᱱᱟᱜ ᱢᱤᱫᱴᱮᱱ ᱦᱩᱫᱤᱥ ᱦᱟᱯᱲᱟᱢ ᱠᱚᱣᱟᱜ ᱛᱟᱦᱮᱸ ᱠᱟᱱ ᱜᱮᱭᱟ ᱡᱟᱣᱜᱮ᱾ ᱟᱹᱜᱤᱞ ᱦᱟᱯᱲᱟᱢ ᱠᱚ ᱡᱟᱦᱟᱸ ᱠᱚ ᱟᱹᱱ ᱟᱹᱨᱤ ᱠᱚᱠᱚ ᱛᱮᱭᱟᱨ ᱦᱚᱴᱚ ᱞᱮᱫᱼᱟ, ᱵᱟᱝ ᱚᱱᱟ ᱟᱹᱱ ᱟᱹᱨᱤ ᱛᱮᱜᱮ ᱱᱩᱱᱫᱤᱱ ᱠᱚ ᱟᱹᱭᱩᱨ ᱥᱩᱛᱩᱜ ᱟᱹᱜᱩ ᱞᱮᱫ ᱵᱚᱱᱟ᱾ ᱟᱫᱚ ᱱᱩᱠᱩ ᱟᱹᱰᱤ ᱩᱭᱦᱟᱹᱨ ᱵᱷᱟᱵᱽᱱᱟ ᱠᱟᱛᱮ ᱜᱮ ᱱᱚᱣᱟ ᱟᱹᱱ ᱟᱹᱨᱤ ᱫᱚᱠᱚ ᱛᱮᱭᱟᱨ ᱞᱮᱫᱼᱟ᱾ ᱱᱚᱣᱟ ᱟᱹᱱ ᱟᱹᱨᱤ ᱡᱟᱛᱮ ᱱᱩᱠᱩ ᱥᱟᱱᱛᱟᱲ ᱦᱚᱯᱚᱱ ᱠᱚ ᱢᱟᱱᱟᱣ ᱵᱟᱛᱟᱣ ᱢᱟ᱾ ᱡᱟᱦᱟᱱᱟᱜ ᱢᱟᱱᱟᱣ ᱵᱟᱛᱟᱣ ᱢᱟᱱᱮ ᱫᱚ ᱢᱤᱫᱴᱟᱝ, ᱚᱸᱰᱮ ᱫᱚ ᱡᱩᱫᱤ ᱱᱚᱝᱠᱟᱱᱟᱜ ᱢᱤᱫᱴᱟᱝ ᱨᱤᱦᱤᱴ ᱟᱹᱨᱤ ᱵᱟᱝ ᱛᱟᱦᱮᱱᱟ, ᱮᱱᱠᱷᱟᱱ ᱚᱱᱟ ᱫᱚ ᱚᱠᱚᱭ ᱦᱚᱸ ᱵᱟᱠᱚ ᱢᱟᱱᱟᱣ ᱵᱟᱛᱟᱣᱟ᱾ ᱡᱮᱢᱚᱱ ᱡᱟᱦᱟᱸ ᱟᱹᱱ ᱟᱹᱨᱤ ᱵᱟᱝ ᱵᱟᱛᱟᱣ ᱞᱮᱠᱷᱟᱱ, ᱚᱱᱟ ᱵᱟᱝ ᱵᱟᱛᱟᱣ ᱨᱮᱱᱟᱜ ᱠᱩᱲᱟᱹᱭ ᱦᱚᱸ ᱛᱟᱦᱮᱸ ᱠᱟᱱᱟ᱾ ᱱᱚᱜᱼᱚ ᱱᱟ ᱦᱚᱸ ᱢᱤᱫᱴᱟᱝ ᱦᱚᱲ ᱠᱚ ᱩᱭᱦᱟᱹᱨ ᱞᱮᱫ ᱛᱟᱦᱮᱸ ᱠᱟᱱᱟ ᱡᱮ ᱱᱚᱣᱟ ᱡᱩᱫᱤ ᱤᱧ ᱵᱟᱹᱧ ᱵᱟᱛᱟᱣᱟ ᱥᱮ ᱵᱟᱹᱧ ᱢᱟᱱᱟᱣᱟ, ᱮᱱᱠᱷᱟᱱ ᱱᱚᱣᱟ ᱵᱟᱠᱷᱨᱟ ᱛᱮ ᱤᱧ ᱠᱩᱲᱟᱹᱭ ᱟᱛᱟᱝ ᱦᱩᱭᱩᱜ ᱛᱤᱧᱟ᱾ ᱱᱚᱜᱼᱚᱭ ᱢᱟᱲᱟᱝ ᱛᱮ ᱟᱵᱚᱱᱤᱡ ᱜᱚᱢᱠᱮ ᱢᱮᱱ ᱠᱮᱜᱼᱟ, ᱚᱱᱟ ᱟᱵᱚᱱᱟᱜ ᱥᱟᱹᱜᱟᱹᱭ ᱠᱚ, ᱱᱚᱣᱟ ᱥᱟᱹᱜᱟᱹᱭ ᱠᱚ ᱡᱩᱫᱤ ᱡᱟᱦᱟᱸᱭ ᱵᱟᱭ ᱢᱟᱱᱟᱣ ᱵᱟᱛᱟᱣᱟ, ᱱᱚᱣᱟ ᱥᱟᱹᱜᱟᱹᱭ ᱠᱚᱭ ᱛᱟᱞᱚᱢ ᱞᱚᱴᱚᱢᱟ ᱥᱮ ᱥᱟᱲᱜᱚᱢ ᱞᱚᱴᱚᱢᱟ, ᱮᱱᱠᱷᱟᱱ ᱚᱱᱟ ᱞᱟᱹᱜᱤᱫ ᱛᱮ ᱥᱟᱶᱛᱟ ᱨᱮᱱᱟᱜ ᱢᱤᱫᱴᱟᱝ ᱵᱮᱵᱚᱥᱛᱟ ᱛᱟᱦᱮᱸ ᱠᱟᱱᱟ ᱡᱮ ᱩᱱᱤ ᱫᱚ ᱚᱱᱟ ᱨᱮᱱᱟᱜ ᱠᱩᱲᱟᱹᱭ ᱟᱛᱟᱝ ᱦᱩᱭᱩᱜ ᱛᱟᱭᱟ, ᱠᱩᱲᱟᱹᱭ ᱠᱚ ᱥᱚᱝ ᱟᱭᱟ᱾ ᱚᱱᱟ ᱢᱤᱫᱴᱟᱝ ᱵᱚᱛᱚᱨ ᱛᱟᱦᱮᱸ ᱠᱟᱱᱟ᱾ ᱡᱟᱨ ᱡᱚᱱᱱᱮ ᱜᱮ ᱚᱱᱟ ᱥᱟᱹᱜᱟᱹᱭ ᱥᱮ ᱱᱚᱝᱠᱟᱱᱟᱜ ᱟᱹᱱ ᱟᱹᱨᱤ ᱵᱟᱠᱚ ᱛᱟᱞᱚᱢ ᱞᱚᱴᱚᱢ ᱞᱮᱜᱼᱟ᱾ ᱟᱨ ᱱᱤᱛᱚᱜ ᱦᱚᱸ ᱱᱚᱣᱟ ᱢᱮᱱᱟᱜ ᱜᱮᱭᱟ, ᱱᱤᱛᱚᱜ ᱦᱚᱸ ᱱᱚᱣᱟ ᱵᱚᱛᱚᱨ ᱢᱮᱱᱟᱜ ᱜᱮᱛᱮ ᱱᱤᱛ ᱨᱮᱦᱚᱸ ᱱᱚᱣᱟ ᱠᱚ ᱢᱟᱱᱟᱣ ᱵᱟᱛᱟᱣ ᱟᱹᱜᱩᱭᱮᱫ ᱜᱮᱭᱟ᱾ ᱟᱨ ᱱᱚᱝᱠᱟ ᱜᱮ ᱟᱨᱦᱚᱸ ᱟᱭᱢᱟ ᱞᱮᱠᱟᱱᱟᱜ ᱡᱟᱦᱟᱸ ᱱᱤᱛᱚᱜ ᱦᱮᱡ ᱟᱹᱜᱩ ᱟᱠᱟᱱᱟ, ᱠᱤᱪᱷᱩ ᱠᱤᱪᱷᱩ ᱫᱚ ᱡᱮᱢᱚᱱ ᱢᱟᱱᱮ ᱪᱮᱛᱟᱣᱱᱟ ᱨᱮᱱᱟᱜ ᱢᱤᱫᱴᱟᱝ ᱤᱭᱟᱹ ᱢᱮᱱᱟᱜᱼᱟ, ᱡᱟᱦᱟᱸ ᱫᱚ ᱦᱩᱭᱩᱜ ᱠᱟᱱᱟ ᱯᱚᱨᱚᱢᱯᱚᱨᱟ, ᱡᱟᱦᱟᱸ ᱫᱚ ᱡᱟᱦᱟᱸᱭ ᱡᱟᱦᱟᱸ ᱞᱮᱠᱟ ᱠᱚ ᱧᱮᱞ ᱪᱮᱫ ᱟᱹᱜᱩᱭᱮᱫᱼᱟ, ᱱᱚᱜᱼᱚ ᱱᱚᱝᱠᱟ ᱠᱚ ᱪᱮᱫ ᱟᱹᱜᱩ ᱟᱠᱟᱫ ᱛᱮᱜᱮ ᱱᱤᱛ ᱨᱮᱦᱚᱸ ᱢᱮᱱᱟᱜᱼᱟ᱾ ᱢᱤᱫ ᱫᱤᱱ ᱦᱤᱞᱳᱜ ᱡᱩᱫᱤ ᱱᱚᱣᱟ ᱵᱟᱵᱚ ᱪᱮᱫ ᱟᱠᱚᱣᱟ ᱥᱮ ᱵᱟᱠᱚ ᱪᱮᱫᱟ, ᱮᱱᱠᱷᱟᱱ ᱩᱱᱠᱩ ᱛᱟᱭᱚᱢ ᱫᱟᱨᱟᱢ ᱯᱚᱯᱚᱝᱲᱟ ᱱᱚᱣᱟ ᱫᱚ ᱦᱚᱭᱛᱳ ᱢᱤᱫ ᱫᱤᱱ ᱦᱤᱞᱳᱜ ᱱᱚᱣᱟ ᱫᱚᱠᱚ ᱟᱫ ᱫᱟᱲᱮᱭᱟᱜᱼᱟ᱾ ᱦᱮᱸ᱾ ᱮᱱᱠᱷᱟᱱ ᱥᱮᱫᱟᱭ ᱠᱷᱚᱱᱟᱜ ᱟᱵᱚᱨᱮᱱ ᱦᱟᱯᱲᱟᱢ ᱠᱚ ᱟᱠᱚᱣᱟᱜ ᱜᱮᱭᱟᱱ ᱛᱟᱞᱟᱛᱮ, ᱟᱠᱚᱣᱟᱜ ᱵᱷᱮᱭᱟᱱ ᱛᱟᱞᱟᱛᱮ ᱠᱚ ᱧᱮᱞ ᱟᱹᱜᱩ ᱟᱠᱟᱫᱼᱟ, ᱱᱤᱝᱠᱟᱹ ᱢᱟᱱᱟᱣ ᱵᱟᱛᱟᱣ ᱛᱟᱞᱟᱛᱮ ᱱᱤᱭᱟᱹ ᱱᱤᱭᱟᱹ ᱯᱟᱱᱛᱷᱟ ᱠᱚ ᱟᱯᱱᱟᱨ ᱞᱮᱠᱷᱟᱱ ᱟᱵᱚᱣᱟᱜ ᱥᱟᱶᱛᱟ, ᱟᱵᱚᱣᱟᱜ ᱥᱚᱢᱟᱡᱽ ᱟᱨᱦᱚᱸ ᱨᱤᱦᱤᱲ ᱛᱟᱦᱮᱱᱟ ᱯᱟᱞᱮᱱ᱾ ᱱᱚᱣᱟ ᱩᱭᱦᱟᱹᱨ ᱫᱤᱥᱟᱹ ᱠᱟᱛᱮ ᱜᱮ ᱟᱵᱚ ᱟᱹᱰᱤ ᱟᱭᱢᱟ ᱠᱟᱹᱢᱤ ᱠᱟᱹᱥᱱᱤ ᱠᱚ, ᱟᱵᱚ ᱟᱹᱰᱤ ᱟᱭᱢᱟ ᱯᱟᱱᱛᱷᱟ ᱠᱚᱠᱚ ᱟᱯᱱᱟᱨ ᱞᱮᱫ ᱛᱟᱵᱚᱱᱟ ᱟᱨ ᱯᱤᱲᱦᱤ ᱠᱮ ᱯᱤᱲᱦᱤ ᱠᱚᱠᱚ ᱪᱟᱞ ᱦᱚᱴᱚ ᱟᱠᱟᱫ ᱵᱚᱱᱟ᱾ ᱟᱨ ᱚᱱᱟᱜᱮ ᱛᱮᱦᱮᱧ ᱦᱚᱸᱵᱚᱱ ᱯᱟᱞᱟᱣ ᱤᱫᱤᱜ ᱮᱱᱟ, ᱢᱟᱱᱟᱣ ᱤᱫᱤᱜ ᱮᱱᱟ᱾ ᱱᱤᱝᱠᱟᱹ ᱨᱮᱜᱮ ᱡᱟᱹᱱᱤᱡ ᱟᱵᱚᱣᱟᱜ ᱩᱯᱨᱩᱢ, ᱟᱵᱚᱣᱟᱜ ᱟᱭᱰᱮᱱᱴᱤᱴᱤ ᱵᱟᱹᱡᱟᱹᱭ ᱛᱟᱦᱮᱸ ᱠᱟᱱᱟ᱾ ᱢᱮᱱᱠᱷᱟᱱ ᱱᱤᱛᱚᱜᱟᱜ ᱚᱠᱛᱚ ᱨᱮ ᱛᱤᱱᱟᱹᱜ ᱜᱟᱱ ᱵᱟᱹᱡᱟᱹᱭ ᱛᱟᱦᱮᱱ ᱠᱟᱱᱟ ᱥᱮ ᱵᱟᱝᱟ, ᱥᱮ ᱚᱠᱟ ᱞᱮᱠᱟᱱᱟᱜ ᱢᱩᱦᱤᱢ ᱠᱚᱵᱚᱱ ᱥᱟᱢᱟᱝ ᱮᱫᱟ, ᱱᱤᱭᱟᱹ ᱫᱚ ᱫᱚᱥᱟᱨ ᱦᱟᱹᱴᱤᱧ ᱨᱮᱵᱚᱱ ᱜᱟᱞᱢᱟᱨᱟᱣᱟ᱾ ᱟᱨ ᱪᱮᱫ ᱪᱮᱫ ᱯᱟᱱᱛᱷᱟ ᱠᱚ, ᱪᱮᱫ ᱪᱮᱫ ᱪᱤᱠᱟᱹᱭ ᱛᱮᱱᱟᱜ ᱢᱮᱱᱟᱜ ᱛᱟᱵᱚᱱᱟ, ᱱᱤᱭᱟᱹ ᱠᱚ ᱵᱟᱵᱚᱫ ᱛᱮᱦᱚᱸ ᱟᱵᱤᱱᱟᱜ ᱫᱤᱥ ᱦᱩᱫᱤᱥ ᱫᱚᱥᱟᱨ ᱦᱟᱹᱴᱤᱧ ᱨᱮ ᱠᱩᱞᱤ ᱡᱚᱝᱟ᱾ ᱢᱟ ᱛᱤᱦᱤᱧ ᱫᱚ ᱱᱤᱱᱟᱹᱜ ᱜᱮ᱾ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱟᱵᱤᱱ ᱵᱟᱱᱟ ᱦᱚᱲ ᱜᱮ ᱥᱟᱨᱦᱟᱣ ᱥᱟᱶᱛᱮ ᱡᱚᱦᱟᱨ᱾ ᱡᱚᱦᱟᱨ ᱜᱮ᱾ ᱡᱚᱦᱟᱨ ᱜᱮ᱾ ᱦᱚᱲ ᱦᱚᱯᱚᱱ ᱠᱚ ᱢᱩᱫᱽᱨᱮ ᱩᱱᱩᱨᱩᱢ ᱞᱟᱹᱭᱛᱮ ᱪᱮᱸᱜᱷᱟᱣᱱᱟ, ᱱᱚᱣᱟ ᱥᱟᱛᱟᱢ ᱵᱟᱵᱚᱛ ᱜᱟᱞᱢᱟᱨᱟᱣ ᱨᱮᱭᱟᱜ ᱯᱳᱭᱞᱳ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱱᱚᱣᱟ ᱜᱟᱞᱢᱟᱨᱟᱣ ᱨᱮᱫᱚ ᱠᱚ ᱛᱟᱦᱮᱸ ᱠᱟᱱᱟ ᱥᱩᱠᱪᱟᱸᱫᱽ ᱥᱚᱨᱮᱱ, ᱢᱟᱫᱷᱚᱵ ᱪᱚᱸᱫᱽᱨᱚ ᱦᱟᱸᱥᱫᱟ ᱟᱨ ᱥᱩᱛᱨᱟᱞ ᱥᱚᱨᱮᱱ᱾ ᱱᱚᱣᱟ ᱜᱟᱞᱢᱟᱨᱟᱣ ᱨᱮᱭᱟᱜ ᱫᱚᱥᱟᱨ ᱦᱟᱹᱴᱤᱧ ᱫᱚ ᱟᱸᱡᱚᱢᱚᱜᱼᱟ ᱢᱮᱭᱟᱝ, ᱢᱮᱱᱫᱚ ᱵᱟᱞᱮ ᱢᱟᱦᱟ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ᱾ ᱛᱮᱦᱮᱧ ᱟᱠᱷᱲᱟ ᱨᱮᱭᱟᱜ ᱢᱩᱪᱟᱹᱫ ᱥᱮᱨᱮᱧ ᱟᱸᱡᱚᱢ ᱞᱟᱦᱟ ᱟᱸᱡᱚᱢ ᱜᱚᱫ ᱞᱮᱜᱮ ᱵᱚᱱ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱚᱛᱮ ᱢᱟᱦᱟ᱾ ᱥᱟᱱᱛᱟᱲᱤ ᱟᱠᱷᱲᱟ ᱨᱮ ᱟᱸᱡᱚᱢᱚᱜᱼᱟ ᱵᱟᱥᱩᱫᱮᱵ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱨᱟᱢᱠᱨᱤᱥᱱᱚ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱟᱨᱮ ᱥᱮᱨᱮᱧᱟ ᱠᱟᱨᱛᱤᱠ ᱢᱩᱨᱢᱩ᱾ ᱤᱱᱟᱹ ᱵᱮᱜᱚᱨ ᱟᱸᱡᱚᱢᱚᱜᱼᱟ ᱥᱟᱱᱛᱟᱲ ᱥᱟᱶᱛᱟ ᱨᱮ ᱥᱮᱪᱮᱫᱚᱜ ᱨᱮᱭᱟᱜ ᱦᱟᱨ, ᱱᱚᱣᱟ ᱥᱟᱛᱟᱢ ᱵᱟᱵᱚᱛ ᱛᱷᱩᱛᱤ᱾ ᱛᱷᱩᱛᱤᱭᱟᱭ ᱮᱥᱤᱥᱴᱮᱱᱴ ᱯᱨᱚᱯᱷᱮᱥᱟᱨ ᱥᱨᱤᱯᱚᱛᱤ ᱴᱩᱰᱩ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱫᱩᱞᱟᱹᱞᱤ ᱵᱟᱞᱟ ᱥᱚᱨᱮᱱ ᱟᱨ ᱥᱟᱶᱛᱮᱱ ᱠᱚᱣᱟᱜ ᱦᱮᱲᱦᱮᱫ ᱥᱮᱨᱮᱧ ᱵᱚᱱ ᱟᱸᱡᱚᱢ ᱜᱚᱫ ᱞᱮᱜᱮ᱾ ᱥᱮᱨᱮᱧ ᱨᱮᱫᱚ ᱫᱩᱞᱟᱹᱞᱤ ᱵᱟᱞᱟ ᱥᱚᱨᱮᱱ ᱟᱨ ᱞᱩᱥᱠᱤ ᱥᱚᱨᱮᱱ᱾ ᱦᱮᱲᱦᱮᱫ ᱥᱮᱨᱮᱧ ᱯᱮ ᱟᱸᱡᱚᱢ ᱠᱮᱫ ᱛᱟᱵᱚᱱᱟ ᱫᱩᱞᱟᱹᱞᱤ ᱵᱟᱞᱟ ᱥᱚᱨᱮᱱ ᱟᱨ ᱥᱟᱶᱛᱮᱱ ᱠᱚᱣᱟᱜ᱾ ᱥᱮᱨᱮᱧ ᱨᱮᱫᱚ ᱠᱤᱱ ᱛᱟᱦᱮᱸ ᱠᱟᱱᱟ ᱫᱩᱞᱟᱹᱞᱤ ᱵᱟᱞᱟ ᱥᱚᱨᱮᱱ ᱟᱨ ᱞᱩᱥᱠᱤ ᱥᱚᱨᱮᱱ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾